ᱦᱟᱭ, ᱡᱚᱛᱚ ᱥᱟᱱᱟᱢ ᱠᱚᱜᱮ ᱤᱧᱟᱹᱜ ᱞᱟᱭᱤᱵᱷ ᱥᱴᱨᱤᱢ ᱨᱮ ᱥᱟᱹᱜᱩᱱ ᱫᱟᱨᱟᱢ᱾ ᱟᱨ ᱦᱤᱡᱩᱜ ᱛᱟᱵᱚᱱ ᱯᱮ ᱡᱟᱦᱟᱸᱭ ᱠᱚ ᱞᱟᱭᱤᱵᱷ ᱨᱮ ᱵᱟ ᱚᱱᱞᱟᱭᱤᱱ ᱨᱮ ᱮᱠᱴᱤᱵᱷ ᱢᱮᱱᱟᱜ ᱯᱮᱭᱟ, ᱩᱥᱟᱹᱨᱟ ᱜᱮ ᱦᱤᱡᱩᱜ ᱛᱟᱵᱚᱱ ᱯᱮ, ᱦᱳᱭ ᱥᱮ᱾ ᱨᱟᱢᱟᱭᱟ, ᱨᱟᱢᱟᱭᱟ ᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱨᱚᱢᱮᱥ ᱢᱩᱨᱢᱩ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ ᱨᱚᱢᱮᱥ? ᱥᱚᱨᱤ, ᱨᱟᱡᱮᱥ᱾ এই, পুজো, এই, আসো, গাড়ি গুছাও। গাড়ি গুছাও, শিগগিরই গুছাও। ᱨᱟᱢᱟᱭᱟ, ᱤᱧ ᱫᱚ ᱱᱟᱯᱟᱭ ᱨᱮᱜᱮ ᱢᱤᱱᱟᱹᱧᱟ᱾ ᱟᱢ ᱪᱮᱫ ᱞᱮᱠᱟ ᱢᱮᱱᱟᱜ ᱢᱮᱭᱟ? ᱞᱩᱠᱮᱥ ᱭᱟᱫᱚᱵ, ᱡᱚᱦᱟᱨ ᱜᱮ᱾ ᱞᱩᱠᱮᱥ, ᱚᱠᱟ ᱠᱷᱚᱱᱮᱢ ᱞᱟᱹᱭᱮᱜᱼᱟ? ᱟᱪᱪᱷᱟ, ᱡᱷᱟᱲᱠᱷᱚᱸᱰ ᱠᱷᱚᱱ ᱮᱢ ᱞᱟᱹᱭᱮᱜᱼᱟ, ᱨᱟᱡᱮᱥ᱾ ᱟᱪᱪᱷᱟ, ᱪᱮᱫ ᱠᱚᱢ ᱪᱤᱠᱟᱹᱭ ᱜᱮᱭᱟ? ᱮᱢ ᱟᱨ ᱥᱚᱨᱮᱱ, ᱡᱚᱦᱟᱨ ᱜᱮ᱾ ᱪᱮᱫ ᱠᱚᱵᱤᱱ ᱪᱤᱠᱟᱹᱭᱮᱜᱼᱟ ᱱᱤᱛᱚᱜ ᱫᱚ? ᱟᱪᱪᱷᱟ, ᱱᱟᱯᱟᱭ ᱨᱮᱜᱮ ᱢᱮᱱᱟᱜ ᱢᱮᱭᱟ ᱨᱟᱢᱮ? ᱟᱪᱪᱷᱟ, ᱚᱠᱟ ᱠᱷᱚᱱᱮᱢ ᱞᱟᱹᱭᱮᱜᱼᱟ ᱟᱢ ᱫᱚ? ᱢᱟᱱᱮ ᱚᱠᱟᱨᱮ ᱱᱤᱛᱚᱜ ᱫᱚ? ᱡᱟᱦᱟᱸ ᱡᱟᱭᱜᱟ ᱨᱮ ᱯᱳᱥᱴᱤᱝ ᱦᱩᱭ ᱠᱟᱱᱟ, ᱚᱱᱟ ᱡᱟᱭᱜᱟ ᱨᱮ ᱢᱮᱱᱟᱜ ᱵᱤᱱᱟ ᱥᱮ ᱟᱨᱚ ᱢᱟᱱᱮ ᱚᱠᱟᱨᱮ ᱵᱤᱱ ᱛᱟᱦᱮᱸ ᱞᱮᱱᱟ, ᱚᱸᱰᱮ ᱢᱮᱱᱟᱜ ᱵᱤᱱᱟ? ᱮᱢᱟ ᱥᱚᱨᱮᱱ᱾ ᱟᱪᱪᱷᱟ, ᱫᱟᱠᱟ ᱟᱹᱰᱤ ᱞᱚᱜᱚᱱ ᱯᱮ ᱡᱚᱢ ᱠᱮᱫ ᱫᱚ, ᱨᱟᱡᱮᱥ ᱢᱩᱨᱢᱩ᱾ ᱥᱟᱭᱨᱟᱢ ᱦᱟᱸᱥᱫᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱩᱱᱟᱹᱜ ᱮᱠᱴᱟ ᱫᱚ ᱵᱟᱝ ᱜᱮ, ᱮᱢ ᱟᱨ ᱥᱚᱨᱮᱱ᱾ ᱯᱟᱞᱮ ᱪᱚᱝ᱾ ᱯᱨᱚᱵᱤᱱ ᱴᱩᱰᱩ, ᱡᱚᱦᱟᱨ ᱜᱮ᱾ ᱯᱨᱚᱵᱤᱱ, ᱪᱮᱫ ᱠᱚᱢ ᱪᱤᱠᱟᱹᱭ ᱜᱮᱭᱟ? ᱢᱟᱱᱮ ᱛᱮᱦᱮᱧ ᱜᱮ ᱟᱫᱚ ᱵᱤᱱ ᱪᱟᱞᱟᱜ ᱟᱵᱤᱱ, ᱮᱢ ᱟᱨ ᱥᱚᱨᱮᱱ ᱟᱨ ᱵᱤᱥᱱᱩ ᱠᱩᱢᱟᱨ, ᱡᱚᱦᱟᱨ ᱜᱮ᱾ ᱵᱤᱥᱱᱩ ᱠᱩᱢᱟᱨ, ᱚᱠᱟ ᱠᱷᱚᱱᱮᱢ ᱞᱟᱹᱭᱮᱜᱼᱟ? ᱟᱪᱪᱷᱟ, ᱥᱴᱟᱰᱤ᱾ ᱛᱤᱱᱟᱹᱜ ᱨᱮ ᱥᱴᱟᱰᱤ ᱦᱩᱭᱩᱜ ᱠᱟᱱᱟ? ᱟᱪᱪᱷᱟ, ᱤᱭᱩᱴᱩᱵᱟᱨ ᱪᱮᱱᱮᱞ, ᱤᱧᱟᱹᱜ ᱧᱩᱛᱩᱢ ᱫᱚ ᱱᱟᱜ ᱱᱤᱛ ᱦᱚᱸ ᱞᱟᱭᱤᱵᱷ ᱵᱷᱤᱰᱤᱭᱳ ᱨᱮ ᱵᱟᱹᱧ ᱞᱟᱹᱭ ᱟᱠᱟᱫ ᱛᱤᱧᱟᱹ, ᱦᱮᱸ ᱥᱮ? ᱛᱚ ᱚᱵᱚᱥᱥᱳᱭ ᱞᱟᱹᱭᱟᱹᱧ ᱱᱟᱜ ᱟᱯᱮ ᱠᱚᱴᱷᱮᱱ᱾ ᱥᱚᱢᱚᱭ ᱠᱟᱹᱴᱤᱡ ᱚᱯᱮᱠᱠᱷᱟ ᱨᱮ ᱛᱟᱦᱮᱱ ᱛᱟᱵᱚᱱ ᱯᱮ᱾ ᱚᱵᱷᱤᱢᱚᱱᱭᱩ ᱥᱚᱨᱮᱱ, ᱡᱚᱦᱟᱨ ᱜᱮ᱾ ᱟᱹᱞᱤᱧ ᱚᱠᱟ ᱠᱷᱚᱱ ᱵᱤᱱ ᱞᱟᱹᱭᱮᱜᱼᱟ? ᱵᱤᱱᱳᱫ ᱥᱚᱨᱮᱱ, ᱡᱚᱦᱟᱨ ᱜᱮ ᱵᱤᱱᱳᱫ᱾ ᱪᱮᱫ ᱠᱚᱢ ᱪᱤᱠᱟᱹᱭᱮᱫᱼᱟ ᱱᱤᱛᱚᱜ ᱫᱚ? ᱟᱪᱪᱷᱟ᱾ ᱟᱨ ᱢᱟᱱᱮ ᱥᱴᱟᱰᱤ ᱫᱚ ᱚᱠᱟᱨᱮᱢ ᱥᱴᱟᱰᱤ ᱜᱮᱭᱟ? ᱢᱟᱱᱮ ᱚᱠᱟ ᱥᱴᱮᱴ ᱨᱮ? ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱵᱤᱥᱱᱩ ᱡᱷᱟᱲᱠᱷᱚᱸᱰ᱾ ᱵᱤᱥᱱᱩ, ᱪᱮᱫ ᱠᱚᱢ ᱪᱤᱠᱟᱹᱭ ᱜᱮᱭᱟ? ᱟᱨ ᱞᱚᱠᱥᱢᱚᱱ ᱠᱤᱥᱠᱩ, ᱡᱚᱦᱟᱨ ᱜᱮ᱾ ᱞᱚᱠᱥᱢᱚᱱ ᱠᱤᱥᱠᱩ, ᱟᱨ ᱪᱮᱫ ᱠᱚᱵᱤᱱ ᱪᱤᱠᱟᱹᱭ ᱜᱮᱭᱟ? ᱨᱩᱥᱤᱠᱟ, ᱡᱚᱦᱟᱨ ᱜᱮ ᱨᱩᱥᱤᱠᱟ, ᱚᱠᱟ ᱠᱷᱚᱱᱮᱢ ᱞᱟᱹᱭᱮᱫᱼᱟ? ᱵᱤᱦᱟᱱ, ᱡᱚᱦᱟᱨ ᱜᱮ᱾ ᱟᱪᱪᱷᱟ, ᱫᱤᱥᱚᱢ ᱫᱚ ᱦᱩᱭᱩᱜ ᱠᱟᱱᱟ ᱠᱟᱞᱤᱪᱚᱨᱚᱱ, ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱡᱟᱦᱟᱸ ᱡᱟᱭᱜᱟ ᱨᱮ ᱱᱤᱛᱚᱜ ᱢᱤᱱᱟᱹᱧᱟ ᱱᱟᱜ ᱟᱯᱮ ᱠᱚ ᱥᱟᱞᱟᱜ ᱟᱨᱠᱤ᱾ ᱟᱨ ᱫᱤᱥᱚᱢ ᱚᱲᱟᱜ ᱛᱤᱧ ᱫᱚ ᱦᱩᱭᱩᱜ ᱠᱟᱱᱟ ᱩᱲᱤᱥᱥᱟ ᱠᱟᱱ ᱛᱤᱧᱟ᱾ ᱟᱪᱪᱷᱟ, ᱢᱮᱫᱽᱱᱤᱯᱩᱨ ᱰᱤᱥᱴᱨᱤᱠᱴ ᱨᱮ ᱵᱟᱝ? ᱟᱪᱪᱷᱟ᱾ ᱟᱫᱚ ᱯᱟᱲᱦᱟᱣ ᱠᱚ ᱦᱩᱭᱩᱜ ᱠᱟᱱᱟ ᱵᱟᱝ, ᱚᱵᱷᱤᱢᱚᱱᱭᱩ ᱥᱚᱨᱮᱱ? ᱟᱪᱪᱷᱟ, ᱢᱟᱱᱮ ᱱᱮᱠᱥᱴ, ᱟᱨ ᱛᱚ ᱠᱚᱴᱟ ᱫᱤᱱ ᱚᱵᱚᱥᱥᱳᱭ ᱱᱟᱯᱟᱭᱚᱜ ᱜᱮᱭᱟ᱾ ᱟᱨ ᱱᱤᱛᱚᱜ ᱠᱟᱹᱢᱤ ᱵᱤᱱ ᱪᱟᱞᱟᱜᱼᱟ ᱛᱚ, ᱮᱢ ᱟᱨ ᱥᱚᱨᱮᱱ? ᱟᱪᱪᱷᱟ, ᱨᱩᱥᱤᱠᱟ, ᱡᱟᱢᱛᱟᱲᱟ ᱠᱷᱚᱱᱮᱢ ᱞᱟᱹᱭᱮᱜᱼᱟ᱾ ᱪᱮᱫ ᱠᱚᱢ ᱪᱤᱠᱟᱹᱭ ᱜᱮᱭᱟ, ᱨᱩᱥᱤᱠᱟ? ᱵᱤᱫᱽᱫᱩᱛ, ᱡᱚᱦᱟᱨ ᱜᱮ᱾ ᱞᱟᱞ ᱥᱚᱨᱮᱱ, ᱡᱚᱦᱟᱨ ᱜᱮ᱾ ᱟᱨ ᱪᱮᱫ ᱠᱚᱯᱮ ᱪᱤᱠᱟᱹᱭᱮᱜᱼᱟ ᱱᱤᱛᱚᱜ ᱫᱚ? ᱢᱟᱱᱮ ᱯᱟᱹᱠᱩᱲ ᱫᱤᱥᱚᱢ ᱠᱷᱚᱱ ᱵᱟᱝ? ᱵᱤᱥᱱᱩ ᱠᱩᱢᱟᱨ᱾ ᱟᱪᱪᱷᱟ᱾ ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱢᱟᱱᱮ ᱪᱮᱫ ᱦᱚᱸ ᱵᱟᱹᱧ ᱪᱤᱠᱟᱹᱭ ᱜᱮᱭᱟ, ᱯᱨᱚᱵᱤᱱ ᱴᱩᱰᱩ, ᱦᱮᱸ ᱥᱮ᱾ ᱟᱨ ᱱᱤᱛᱚᱜ ᱫᱚ ᱯᱟᱲᱦᱟᱣ ᱠᱚᱦᱚᱸᱧ ᱵᱟᱹᱜᱤ ᱟᱠᱟᱫᱼᱟ, ᱯᱟᱲᱦᱟᱣ ᱠᱚᱦᱚᱸᱧ ᱵᱟᱹᱜᱤ ᱟᱠᱟᱫᱼᱟ, ᱡᱟᱥᱴ ᱞᱟᱭᱤᱯᱷ ᱨᱮ ᱪᱟᱹᱞᱩᱜ ᱠᱟᱹᱱᱟᱹᱧ, ᱪᱮᱫ ᱞᱮᱠᱟᱛᱮ ᱢᱤᱫᱴᱟᱝ ᱥᱟᱠᱥᱮᱥ ᱨᱟᱥᱛᱟᱧ ᱧᱟᱢᱟ᱾ ᱨᱟᱢᱫᱟᱞ ᱢᱟᱱᱰᱤ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱠᱟᱢᱟᱞ ᱦᱟᱸᱥᱫᱟ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ ᱟᱹᱵᱤᱱ ᱫᱚ? ᱨᱩᱯᱮᱥ ᱠᱩᱢᱟᱨ, ᱡᱚᱦᱟᱨ ᱜᱮ᱾ ᱟᱪᱪᱷᱟ, ᱰᱩᱢᱠᱟ ᱫᱤᱥᱚᱢ ᱠᱷᱚᱱ ᱵᱤᱱ ᱞᱟᱹᱭᱮᱜᱼᱟ, ᱨᱟᱢᱫᱟᱞ᱾ ᱟᱨ ᱪᱮᱫ ᱠᱚᱵᱤᱱ ᱪᱤᱠᱟᱹᱭ ᱜᱮᱭᱟ? ᱟᱪᱪᱷᱟ, ᱟᱪᱪᱷᱟ, ᱠᱟᱢᱟᱞ ᱦᱟᱸᱥᱫᱟ, ᱟᱹᱵᱤᱱ ᱫᱚ ᱥᱳᱫᱤ ᱟᱨᱚᱵ ᱨᱮᱫᱚ ᱪᱮᱫ ᱵᱤᱱ ᱪᱤᱠᱟᱹᱭᱮᱜᱼᱟ? ᱥᱳᱫᱤ ᱟᱨᱚᱵ ᱨᱮᱫᱚ ᱪᱮᱫ ᱵᱤᱱ ᱪᱤᱠᱟᱹᱭᱮᱜᱼᱟ? ᱟᱪᱪᱷᱟ, ᱡᱚᱵ ᱛᱤᱱᱟᱹᱜ ᱥᱟᱞ ᱠᱷᱚᱱ ᱱᱚᱰᱮ ᱫᱚ? ᱟᱪᱪᱷᱟ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱤᱧ ᱫᱚ ᱚᱞᱚᱜ ᱠᱚᱫᱚᱧ ᱵᱟᱹᱜᱤ ᱟᱠᱟᱫᱼᱟ᱾ ᱟᱨ ᱟᱪᱪᱷᱟ, ᱚᱲᱟᱜ ᱫᱚ ᱠᱳᱞᱠᱟᱛᱟ ᱨᱮ, ᱟᱪᱪᱷᱟ᱾ ᱛᱟᱨ ᱢᱟᱱᱮ ᱥᱩᱨ ᱥᱩᱨ ᱦᱚᱲ ᱜᱮ ᱵᱟᱝ? ᱥᱩᱨ ᱥᱩᱨ ᱦᱚᱲ ᱜᱮ᱾ ᱨᱩᱯᱮᱥ᱾ ᱨᱩᱯᱮᱥ, ᱵᱟᱹᱧ ᱵᱩᱡᱷᱟᱹᱣ ᱞᱮᱜᱼᱟ ᱪᱮᱫ ᱠᱟᱛᱷᱟᱢ ᱞᱟᱹᱭ ᱠᱮᱜᱼᱟ᱾ ᱵᱮᱥᱨᱟ ᱵᱚᱭᱮᱥ, ᱡᱚᱦᱟᱨ ᱜᱮ᱾ ᱪᱮᱫ ᱞᱮᱠᱟ ᱢᱮᱱᱟᱜ ᱢᱮᱭᱟ? ᱟᱹᱰᱤ ᱫᱤᱱ ᱯᱚᱨᱮᱢ ᱦᱮᱡ ᱮᱱᱟ᱾ ᱠᱟᱭᱞᱟᱥ, ᱡᱚᱦᱟᱨ ᱜᱮ᱾ ᱥᱩᱱᱟᱨᱟᱢ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ JH Bablu, ᱡᱚᱦᱟᱨ ᱜᱮ, ᱟᱹᱰᱤ ᱫᱤᱱ ᱯᱚᱨᱮᱢ ᱦᱮᱡ ᱮᱱᱟ᱾ ᱵᱤᱥᱩ ᱢᱩᱨᱢᱩ, ᱡᱚᱦᱟᱨ ᱜᱮ᱾ ᱟᱪᱪᱷᱟ, ᱢᱟᱱᱮ ᱚᱲᱟᱜ ᱨᱮᱫᱚ, ᱢᱟᱱᱮ ᱠᱳᱞᱠᱟᱛᱟ ᱫᱚ ᱦᱩᱭᱩᱜ ᱠᱟᱱᱟ ᱟᱹᱵᱤᱱᱟᱜ ᱚᱲᱟᱜ ᱵᱟᱝ? LB Soren, ᱡᱚᱦᱟᱨ ᱜᱮ᱾ ST ᱦᱮᱨᱮᱞ, ᱡᱚᱦᱟᱨ ᱜᱮ᱾ ᱠᱟᱭᱞᱟᱥ, ᱤᱧ ᱫᱚ ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱚᱵᱷᱤᱢᱚᱱᱭᱩ, ᱦᱮᱸ, ᱯᱟᱲᱦᱟᱜ ᱠᱟᱱ ᱜᱤᱭᱟᱹᱧ ᱛᱚ᱾ ᱯᱟᱲᱦᱟᱜ ᱠᱟᱱ ᱜᱤᱭᱟᱹᱧ᱾ ᱵᱮᱥᱨᱟ ᱵᱚᱭᱮᱥ, ᱱᱟᱯᱟᱭ ᱨᱮᱜᱮ ᱢᱤᱱᱟᱹᱧᱟ ᱤᱧ ᱦᱚᱸ᱾ ᱟᱨ ᱪᱮᱫ ᱠᱚᱯᱮ ᱪᱤᱠᱟᱹᱭᱮᱫᱼᱟ ᱱᱤᱛᱚᱜ ᱛᱮᱦᱮᱧ ᱜᱟᱯᱟ ᱫᱚ? ᱟᱯᱮ ᱚᱱᱛᱮ ᱫᱚ ᱫᱟᱜᱮᱜᱼᱟᱭ ᱥᱮ ᱵᱟᱝ ᱜᱮ? ᱨᱟᱢᱟᱭ ᱢᱩᱨᱢᱩ, ᱡᱚᱦᱟᱨ ᱜᱮ᱾ ᱚᱱᱟ ᱢᱟ ᱮᱱᱟᱝ ᱛᱤᱠᱤᱱᱮ ᱡᱚᱢ ᱠᱮᱫᱟ᱾ ᱥᱩᱱᱟᱨᱟᱢ ᱵᱟᱥᱠᱮ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱦᱮᱸ ᱥᱮ, ᱵᱮᱠᱟᱨ ᱜᱤᱭᱟᱹᱧ ᱱᱤᱛᱚᱜ ᱫᱚ᱾ ᱡᱚᱦᱟᱨ ᱜᱮ᱾ ᱮᱞᱵᱤ, ᱞᱟᱹᱭ ᱠᱮᱜ ᱟᱹᱧ ᱠᱳᱞᱠᱟᱛᱟ᱾ ᱟᱪᱪᱷᱟ, ᱢᱩᱨᱥᱤᱫᱟᱵᱟᱫᱽ᱾ ᱢᱤᱫ ᱡᱚᱠᱷᱟ ᱯᱩᱭᱞᱩ ᱨᱮᱵᱤᱱ ᱞᱟᱹᱭ ᱠᱮᱜᱼᱟ ᱛᱚ ᱠᱳᱞᱠᱟᱛᱟ, ᱚᱱᱟ ᱠᱷᱟᱹᱛᱤᱨ ᱱᱟᱜ ᱤᱧ ᱞᱟᱹᱭᱮᱜᱼᱟ ᱟᱨᱠᱤ, ᱡᱮᱦᱮᱛᱩ ᱚᱞ ᱢᱟ ᱠᱳᱞᱠᱟᱛᱟ ᱜᱮᱵᱤᱱ ᱚᱞ ᱟᱠᱟᱜᱼᱟ ᱱᱟᱜ᱾ ᱟᱪᱪᱷᱟ, ᱛᱟᱦᱞᱮ ᱠᱳᱞᱠᱟᱛᱟ ᱫᱚ ᱪᱮᱫ? ᱜᱳᱵᱤᱱᱫᱟ, ᱡᱚᱦᱟᱨ ᱜᱮ᱾ ᱮᱥᱴᱤ ᱦᱮᱨᱮᱞ, ᱤᱧ ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱦᱮᱸ ᱥᱮ᱾ ᱟᱨ ᱤᱧᱟᱹᱜ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ᱾ ᱦᱮᱢᱵᱨᱚᱢ, ᱡᱚᱦᱟᱨ ᱜᱮ, ᱦᱮᱢᱵᱨᱚᱢ ᱮᱱᱴᱟᱨᱴᱮᱱᱢᱮᱱᱴ᱾ ᱥᱩᱱᱟᱨᱟᱢ ᱵᱟᱥᱠᱮ, ᱟᱞᱮ ᱥᱮᱱ ᱦᱚᱸ ᱫᱟᱜᱮᱫ ᱜᱮᱭᱟᱭ᱾ ᱡᱟᱹᱯᱩᱫ ᱱᱤᱛᱚᱜ ᱫᱚ, ᱪᱟᱸᱫᱚ ᱵᱚᱸᱜᱟ ᱦᱟᱜ ᱱᱤᱛᱚᱜ ᱫᱚ ᱥᱤᱛᱩᱝ ᱦᱚᱸ ᱵᱟᱞᱮ ᱧᱟᱢᱮᱜᱼᱟ᱾ ᱟᱪᱪᱷᱟ, ᱠᱟᱹᱢᱤ ᱨᱮᱜᱮ ᱢᱮᱱᱟᱜ ᱢᱮᱭᱟ ᱵᱟᱝ? ᱟᱨ ᱚᱲᱟᱜ ᱦᱚᱲ ᱠᱚ ᱪᱮᱫ ᱞᱮᱠᱟ ᱢᱮᱱᱟᱜ ᱠᱚᱣᱟ, ᱵᱮᱥᱨᱟ ᱵᱚᱭᱮᱥ? ᱡᱚᱦᱟᱨ ᱜᱮ᱾ ᱞᱟᱵᱚᱫᱷᱚᱨ ᱴᱩᱰᱩ, ᱡᱚᱦᱟᱨ ᱜᱮ᱾ ᱚᱠᱟ ᱠᱷᱚᱱ ᱵᱤᱱ ᱞᱟᱹᱭᱮᱜᱼᱟ? ᱟᱪᱪᱷᱟ, MS ᱵᱤᱨ, ᱡᱚᱦᱟᱨ ᱜᱮ᱾ JS, ᱢᱟᱱᱮ ᱠᱷᱩᱵ ᱵᱤᱡᱤ ᱨᱮᱢ ᱛᱟᱦᱮᱱ ᱜᱮᱭᱟ ᱵᱟᱝ ᱠᱟᱹᱢᱤ ᱱᱤᱛᱚᱜ ᱫᱚ? ᱫᱟᱠᱟ ᱠᱚᱫᱚ ᱵᱟᱝ ᱡᱚᱢ ᱵᱟᱲᱟ ᱦᱩᱭ ᱠᱟᱱᱟ ᱱᱤᱛᱚᱜ ᱫᱚ, ᱨᱟᱢᱟᱭ, ᱫᱮᱨᱤ ᱜᱮᱭᱟ᱾ ᱱᱟᱨᱥᱤᱝ ᱵᱟᱥᱠᱮ, ᱡᱚᱦᱟᱨ ᱜᱮ᱾ ᱤᱧᱟᱹᱜ ᱰᱤᱥᱴᱨᱤᱠᱴ ᱫᱚ ᱦᱩᱭᱩᱜ ᱠᱟᱱᱟ ᱱᱚᱫᱤᱭᱟ ᱰᱤᱥᱴᱨᱤᱠᱴ, ᱦᱮᱸ ᱥᱮ᱾ ᱟᱨ ᱱᱟᱯᱟᱭ ᱨᱮᱜᱮ ᱢᱤᱱᱟᱹᱧᱟ ᱤᱧ ᱫᱚ, ᱡᱷᱚᱛᱚ ᱠᱚᱜᱮ᱾ ᱵᱟᱥᱚᱱᱛᱤ ᱠᱩᱢᱟᱨ᱾ ᱵᱤᱥᱱᱩ, ᱵᱟᱝᱜᱮ, ᱱᱚᱨᱢᱮᱞ ᱥᱟᱫᱟ ᱥᱤᱫᱟᱹ ᱢᱤᱫᱴᱟᱝ ᱦᱚᱲ ᱠᱟᱹᱱᱟᱹᱧ᱾ ᱟᱨ ᱤᱧ ST ᱤᱧᱟᱹᱜ ᱧᱩᱛᱩᱢ ᱫᱚ ᱱᱤᱛ ᱦᱚᱸ ᱵᱟᱹᱧ ᱞᱟᱹᱭ ᱟᱠᱟᱫ ᱛᱤᱧᱟᱹ ᱱᱟᱜ, ᱡᱮᱦᱮᱛᱩ ᱱᱚᱣᱟ ᱤᱭᱩᱴᱤᱭᱩᱵᱽ ᱪᱮᱱᱮᱞ ᱨᱮ ᱤᱧ ᱢᱟᱱᱮ ᱢᱤᱫᱴᱟᱝ ᱡᱚᱛᱚ ᱵᱷᱳᱨ ᱥᱟᱠᱥᱮᱥ ᱵᱟᱹᱧ ᱧᱟᱢᱮᱜᱼᱟ, ᱛᱚᱛᱚ ᱵᱷᱳᱨ ᱱᱟᱜ ᱦᱚᱭᱛᱳ ᱧᱩᱛᱩᱢ ᱠᱚ ᱠᱤᱪᱷᱩ ᱡᱤᱱᱤᱥ ᱢᱮᱱᱟᱜᱼᱟ ᱡᱮᱴᱟ ᱟᱯᱮ ᱠᱚᱴᱷᱮᱱ ᱵᱟᱹᱧ ᱥᱮᱭᱟᱨ ᱟᱠᱟᱫᱼᱟ᱾ ᱟᱨ ᱚᱱᱟ ᱴᱟᱭᱤᱢ ᱡᱚᱠᱷᱚᱱ ᱥᱮᱴᱮᱨᱚᱜᱼᱟ, ᱟᱯᱮ ᱠᱚᱴᱷᱮᱱ ᱚᱵᱚᱥᱥᱳᱭ ᱤᱧ ᱥᱮᱭᱟᱨᱟ ᱱᱟᱜ᱾ ᱟᱪᱪᱷᱟ, ᱱᱟᱯᱟᱭ ᱨᱮᱜᱮ ᱛᱟᱦᱮᱱ ᱛᱟᱵᱚ ᱯᱮ ᱡᱷᱚᱛᱚ ᱠᱚᱜᱮ᱾ ᱯᱟᱞᱥᱟᱨ, ᱡᱚᱦᱟᱨ ᱜᱮ᱾ ᱜᱚᱱᱮᱥ ᱨᱩᱯᱟᱭ, ᱡᱚᱦᱟᱨ ᱜᱮ ᱡᱷᱚᱛᱚ ᱠᱚᱜᱮ᱾ ᱟᱨ ᱦᱩᱞ ᱢᱟᱦᱟ ᱪᱮᱫ ᱞᱮᱠᱟ ᱯᱮ ᱢᱟᱱᱟᱣ ᱠᱮᱜᱼᱟ, ᱠᱟᱹᱴᱤᱡ ᱞᱟᱹᱭ ᱛᱟᱵᱚ ᱯᱮ᱾ ᱱᱟᱨᱥᱤᱝ ᱵᱟᱥᱠᱮ, ᱡᱚᱦᱟᱨ ᱜᱮ, ᱡᱷᱟᱲᱠᱷᱚᱸᱰ ᱠᱷᱚᱱ ᱵᱤᱱ ᱞᱟᱹᱭᱮᱜᱼᱟ᱾ ᱟᱨ ᱪᱮᱫ ᱞᱮᱠᱟ ᱢᱮᱱᱟᱜ ᱵᱤᱱᱟ? ᱢᱚᱝᱜᱚᱞ ᱢᱩᱨᱢᱩ, ᱤᱧ ᱱᱤᱛᱚᱜ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱟᱱᱟ, ᱦᱮᱸ ᱥᱮ᱾ ᱟᱨ ᱤᱧ ᱫᱚ ᱱᱤᱛᱚᱜ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ, ᱯᱟᱲᱦᱟᱣ ᱠᱚᱫᱚᱧ ᱵᱟᱹᱜᱤ ᱟᱠᱟᱫᱼᱟ᱾ ᱦᱮᱢᱵᱨᱚᱢ ᱮᱱᱴᱟᱨᱴᱮᱱᱢᱮᱱᱴ, ᱦᱩᱞ ᱢᱟᱦᱟ ᱠᱚᱫᱚ ᱢᱟᱱᱟᱣ ᱫᱚ ᱦᱩᱭ ᱠᱟᱱᱟ, ᱵᱟᱥ ᱤᱧ ᱫᱚ ᱡᱟᱹᱥᱛᱤ ᱜᱷᱟᱹᱲᱤᱡ ᱵᱟᱹᱧ ᱛᱟᱦᱮᱸ ᱠᱟᱱᱟ, ᱡᱮᱦᱮᱛᱩ ᱤᱧ ᱦᱤᱞᱳᱜ ᱟᱨᱚ ᱢᱤᱫᱴᱟᱝ ᱠᱟᱹᱢᱤ ᱛᱟᱦᱮᱸ ᱞᱮᱱ ᱛᱤᱧᱟᱹ, ᱚᱱᱟ ᱠᱷᱟᱹᱛᱤᱨ᱾ ᱟᱨ ᱱᱟᱭᱤᱴ ᱨᱮ ᱡᱟᱥᱴ 1 ᱜᱷᱚᱱᱴᱟ ᱞᱮᱠᱟᱧ ᱴᱟᱭᱤᱢᱤᱝ ᱛᱟᱦᱮᱸ ᱞᱮᱱᱟ᱾ ᱨᱟᱢᱟᱭ, ᱟᱞᱮ ᱥᱮᱫ ᱫᱚ ᱫᱟᱜ ᱡᱟᱹᱯᱩᱫᱮᱜᱼᱟᱭ, ᱟᱞᱮ ᱥᱮᱱ ᱫᱚ, ᱟᱯᱮ ᱥᱮᱱ ᱜᱮ ᱫᱟᱜᱮᱜᱼᱟᱭ ᱥᱮ ᱵᱟᱝ ᱜᱮ, ᱚᱱᱟ ᱠᱚᱜᱮ ᱞᱟᱹᱭ ᱛᱟᱵᱚ ᱯᱮ᱾ ᱟᱞᱮ ᱥᱮᱱ ᱢᱟ ᱫᱟᱜᱮᱜᱼᱟᱭ, ᱟᱨ ᱪᱮᱫ ᱞᱮᱠᱟ ᱯᱮ ᱢᱟᱱᱟᱣ ᱠᱮᱜᱼᱟ ᱦᱩᱞ ᱢᱟᱦᱟ, ᱚᱱᱟ ᱠᱚᱦᱚᱸ ᱞᱟᱹᱭ ᱛᱟᱵᱚ ᱯᱮ᱾ ᱦᱳᱭ᱾ ᱞᱟᱵᱚᱫᱷᱚᱨ, ᱚᱵᱚᱥᱥᱳᱭ, ᱵᱷᱚᱸᱡᱽ ᱫᱤᱥᱚᱢ, ᱩᱲᱤᱥᱥᱟ ᱢᱟ ᱵᱷᱚᱸᱡᱽ ᱫᱤᱥᱚᱢ ᱜᱮ ᱠᱟᱱᱟ ᱥᱮ᱾ ᱟᱨ ᱟᱪᱪᱷᱟ, ᱟᱢᱟᱨ ᱦᱮᱢᱵᱨᱚᱢ, ᱡᱚᱦᱟᱨ ᱜᱮ᱾ ᱵᱟᱹᱧ ᱵᱩᱡᱷᱟᱹᱣ ᱞᱮᱜᱼᱟ, ᱵᱟᱵᱞᱩ, ᱪᱮᱫ ᱮᱢ ᱞᱟᱹᱭ ᱠᱮᱜᱼᱟ ᱡᱮ? Thank you, ᱵᱟᱹᱧ ᱵᱟᱰᱟᱭᱟ ᱱᱟᱜ ᱚᱱᱟ ᱫᱚ᱾ ᱟᱪᱪᱷᱟ, ᱱᱟᱨᱥᱤᱝ ᱵᱟᱥᱠᱮ, ᱚᱲᱟᱜ ᱨᱮᱫᱚ ᱡᱷᱚᱛᱚ ᱠᱚᱜᱮ ᱢᱮᱱᱟᱜ ᱞᱮᱭᱟ ᱟᱞᱮ ᱫᱚ, ᱟᱭᱳ, ᱵᱟᱵᱟ ᱛᱷᱮᱠᱮ, ᱜᱚᱲᱚᱢ ᱵᱩᱰᱷᱤ, ᱜᱚᱲᱚᱢ ᱵᱩᱰᱷᱤ ᱛᱷᱮᱠᱮ, ᱛᱟᱨᱯᱚᱨ ᱵᱚᱭᱦᱟ ᱛᱷᱮᱠᱮ, ᱢᱟᱱᱮ ᱟᱞᱮ ᱱᱤᱛᱚᱜ ᱢᱮᱢᱵᱟᱨ, ᱢᱟᱱᱮ 10 ᱡᱚᱱ ᱪᱮᱛᱟᱱ ᱨᱮ ᱢᱮᱢᱵᱟᱨ ᱢᱮᱱᱟᱜ ᱞᱮᱭᱟ, ᱡᱚᱭᱮᱱᱴ ᱯᱷᱮᱢᱮᱞᱤ᱾ ᱫᱟᱠᱟ ᱠᱚᱫᱚ ᱵᱟᱝ ᱡᱚᱢ ᱦᱩᱭ ᱠᱟᱱᱟ ᱯᱟᱞᱥᱟᱨ᱾ ᱟᱯᱮ ᱯᱮ ᱡᱚᱢ ᱠᱮᱜᱼᱟ ᱥᱮ ᱪᱮᱫ? ᱦᱳᱭ, ᱟᱞᱮ ᱟᱹᱛᱩ ᱫᱤᱥᱚᱢ ᱫᱚ ᱦᱩᱭᱩᱜ ᱠᱟᱱᱟ ᱩᱲᱤᱥᱥᱟ ᱠᱟᱱᱟ, ᱦᱳᱭ ᱥᱮ᱾ ᱟᱪᱪᱷᱟ, ᱨᱟᱦᱩᱞ, ᱨᱟᱡᱽᱠᱩᱢᱟᱨ ᱚᱯᱷᱤᱥᱤᱭᱟᱞ, ᱟᱪᱪᱷᱟ, ᱦᱳᱭ᱾ ᱟᱫᱚ ᱥᱚᱢᱚᱭ ᱵᱟᱝ ᱛᱟᱦᱮᱸ ᱞᱮᱱᱠᱷᱟᱱ ᱪᱮᱫ ᱞᱮᱠᱟᱛᱮ ᱟᱹᱵᱤᱱ ᱦᱚᱸ ᱟᱹᱞᱤᱧᱟᱜ ᱞᱟᱭᱤᱵᱷ ᱨᱮᱵᱤᱱ ᱦᱤᱡᱩᱜᱼᱟ? ᱥᱚᱢᱨᱟᱴ, ᱡᱚᱦᱟᱨ ᱜᱮ, ᱩᱲᱤᱥᱥᱟ ᱠᱷᱚᱱ ᱵᱟᱝ? ᱱᱟᱯᱟᱭ ᱜᱤᱭᱟᱹᱧ ᱨᱟᱡᱽᱠᱩᱢᱟᱨ, ᱟᱢ ᱪᱮᱫ ᱞᱮᱠᱟ ᱢᱮᱱᱟᱜ ᱢᱮᱭᱟ? GSM Murmu, ᱡᱚᱦᱟᱨ ᱜᱮ᱾ ᱱᱚᱜᱼᱚᱭ ᱛᱚᱨᱟ ᱟᱯᱮ ᱠᱚ ᱥᱟᱞᱟᱜ ᱜᱮ ᱞᱟᱭᱤᱵᱷ ᱨᱮ ᱢᱤᱱᱟᱹᱧᱟ ᱱᱤᱛᱚᱜ, ᱦᱮᱸᱥᱮ? ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ ᱟᱨ ᱚᱠᱟ ᱠᱷᱚᱱ ᱯᱮ ᱞᱟᱹᱭᱮᱜᱼᱟ? ᱟᱪᱪᱷᱟ, ᱛᱮᱦᱮᱧ ᱫᱚ ᱦᱟᱹᱠᱩ ᱞᱮ ᱩᱛᱩ ᱟᱠᱟᱫ ᱠᱚᱣᱟ, ᱥᱩᱱᱟᱨᱟᱢ ᱵᱟᱥᱠᱮ, ᱛᱮᱦᱮᱧ ᱫᱚ ᱦᱟᱹᱠᱩ᱾ ᱦᱮᱸ, ᱟᱪᱪᱷᱟ, ᱵᱷᱚᱜᱽᱱᱟᱰᱤᱦᱤ, ᱟᱪᱪᱷᱟ, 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 ᱵᱷᱚᱜᱽᱱᱟᱰᱤᱦᱤ ᱨᱮ᱾ ᱟᱨ ᱪᱮᱫ ᱞᱮᱠᱟ ᱯᱮ ᱢᱟᱱᱟᱣ ᱠᱮᱜᱼᱟ? ᱯᱤᱠᱪᱟᱨ ᱠᱚᱢᱟ ᱵᱟ ᱠᱳᱱᱳ ᱠᱤᱪᱷᱩ ᱵᱷᱤᱰᱤᱭᱳ ᱠᱚᱦᱚᱸ ᱟᱯᱞᱳᱰ ᱢᱟ ᱵᱟᱹᱧ ᱧᱮᱞ ᱠᱮᱫ ᱯᱮᱭᱟ ᱟᱨᱠᱤ᱾ ᱨᱟᱢᱲᱟᱰᱤᱦᱟᱹ, ᱩᱲᱤᱥᱥᱟ ᱨᱟᱢᱲᱟᱰᱤᱦᱟᱹ ᱛᱤᱧ, ᱦᱮᱸ ᱥᱮ? ᱩᱲᱤᱥᱥᱟ ᱨᱟᱢᱲᱟᱰᱤᱦᱟᱹ, ᱡᱟᱦᱟᱸᱭ ᱠᱚᱯᱮ ᱠᱩᱞᱤᱧ ᱠᱟᱱᱟ ᱡᱮ ᱤᱧᱟᱹᱜ ᱚᱲᱟᱜ ᱫᱚ ᱚᱠᱟᱨᱮ, ᱦᱮᱸ ᱥᱮ? ᱟᱪᱪᱷᱟ, ᱚᱵᱚᱥᱥᱳᱭ ᱦᱤᱡᱩᱜ ᱛᱟᱵᱚ ᱯᱮ ᱱᱟᱜ ᱠᱳᱞᱠᱟᱛᱟ ᱫᱟᱬᱟᱱ᱾ ᱠᱳᱞᱠᱟᱛᱟ ᱠᱷᱚᱱ ᱫᱚ ᱟᱞᱮ ᱫᱚ ᱠᱟᱹᱴᱤᱡ ᱞᱮ ᱡᱷᱟᱹᱞ ᱜᱮᱭᱟ, ᱢᱚᱴᱟᱢᱩᱴᱤ ᱳᱭ 2 ᱜᱷᱚᱱᱴᱟ ᱫᱚ ᱴᱟᱭᱤᱢ ᱞᱟᱜᱟᱜ ᱜᱮᱭᱟ᱾ 2 ᱜᱷᱚᱱᱴᱟ ᱫᱚ ᱡᱟᱹᱥᱛᱤ ᱜᱤᱧ ᱞᱟᱹᱭ ᱠᱮᱜᱼᱟ, ᱟᱨᱚ ᱠᱟᱹᱴᱤᱡ ᱠᱚᱢ ᱞᱟᱜᱟᱜ ᱜᱮᱭᱟ, ᱦᱮᱸ ᱥᱮ? ᱴᱩᱰᱩ, ᱱᱤᱛ ᱦᱚᱸ ᱡᱟᱦᱟᱸᱭ ᱠᱚ ᱤᱧᱟᱹᱜ ᱧᱩᱛᱩᱢ ᱯᱮ ᱠᱩᱞᱤᱧ ᱠᱟᱱᱟ, ᱧᱩᱛᱩᱢ ᱠᱚᱫᱚ ᱱᱤᱛ ᱦᱚᱸ ᱵᱟᱹᱧ ᱞᱟᱹᱭ ᱠᱟᱜ ᱛᱟᱵᱚᱣᱟ ᱱᱟᱜ᱾ ᱛᱚ ᱚᱵᱚᱥᱥᱳᱭ, ᱢᱟᱱᱮ ᱥᱚᱢᱚᱭ ᱠᱟᱹᱴᱤᱡ ᱤᱧ ᱠᱷᱚᱡᱚᱜ ᱠᱟᱱᱟ ᱡᱮ ᱚᱱᱟ ᱫᱤᱱ ᱟᱨ ᱛᱤᱥᱚᱜ ᱦᱤᱡᱩᱜᱼᱟ᱾ ᱤᱧ ᱦᱤᱞᱳᱜ ᱟᱯᱮ ᱠᱚᱴᱷᱮᱱ ᱤᱧᱟᱹᱜ ᱧᱩᱛᱩᱢ ᱦᱚᱸᱧ ᱥᱮᱭᱟᱨᱟ ᱟᱨ ᱤᱧᱟᱹᱜ ᱯᱷᱩᱞ ᱰᱤᱴᱮᱞᱥ ᱡᱷᱚᱛᱚ ᱠᱚ, ᱠᱤᱪᱷᱩ ᱠᱟᱛᱷᱟ ᱢᱮᱱᱟᱜ ᱟᱹᱱᱤᱡ ᱡᱮᱴᱟ ᱟᱯᱮ ᱠᱚᱴᱷᱮᱱ ᱵᱟᱹᱧ ᱥᱮᱭᱟᱨ ᱟᱠᱟᱫᱼᱟ᱾ ᱯᱟᱞᱥᱟᱨ, ᱦᱮᱸ ᱥᱮ? ᱫᱟᱠᱟ ᱠᱚᱫᱚ ᱵᱟᱹᱧ ᱡᱚᱢ ᱟᱠᱟᱫᱼᱟ ᱱᱟᱨᱥᱤᱝ᱾ ᱵᱟᱝᱜᱮ, ᱤᱧ ᱫᱚ ᱥᱤᱝᱜᱮᱞ ᱜᱤᱭᱟᱹᱧ, ᱡᱟᱦᱟᱸᱭ ᱯᱮ ᱠᱩᱞᱤᱧ ᱠᱟᱱᱟ᱾ ᱵᱤᱱᱳᱫ, ᱱᱟᱯᱟᱭ ᱨᱮᱜᱮ ᱢᱤᱱᱟᱹᱧᱟ, ᱟᱢ ᱪᱮᱫ ᱞᱮᱠᱟ ᱢᱮᱱᱟᱜ ᱢᱮᱭᱟ? ᱟᱨ ᱟᱯᱮ ᱚᱱᱛᱮ ᱫᱟᱜᱮᱜᱼᱟᱭ ᱥᱮ ᱵᱟᱝᱜᱮ ᱛᱮᱦᱮᱧ ᱜᱟᱯᱟ ᱫᱚ? ᱳᱠᱮ᱾ ᱟᱪᱪᱷᱟ, SP, ᱱᱚᱣᱟ ᱡᱟᱦᱟᱸ ᱥᱴᱮᱴ ᱨᱮ ᱢᱤᱱᱟᱹᱧᱟ ᱱᱤᱛᱚᱜ, ᱱᱚᱣᱟ ᱫᱚ ᱦᱩᱭᱩᱜ ᱠᱟᱱᱟ ᱱᱟᱜ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱦᱮᱸ ᱥᱮ? ᱥᱤᱫᱷᱟ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱤᱭᱟᱹᱧ᱾ ᱵᱮᱠᱟᱨ ᱠᱷᱟᱹᱛᱤᱨ ᱜᱮ ᱟᱯᱮ ᱠᱚ ᱥᱟᱞᱟᱜ ᱱᱚᱜᱼᱚᱭ ᱞᱟᱭᱤᱵᱷ ᱨᱮ, ᱤᱭᱩᱴᱤᱭᱩᱵ ᱨᱮ ᱢᱤᱱᱟᱹᱧᱟ ᱡᱚᱲᱟᱣ ᱠᱟᱛᱮ᱾ ᱵᱷᱟᱸᱡᱽ, ᱤᱧ ᱫᱚ ᱦᱩᱭᱩᱜ ᱠᱟᱹᱱᱟᱹᱧ, ᱢᱟᱱᱮ, ᱡᱟᱦᱟᱸ ᱡᱟᱭᱜᱟ ᱨᱮ ᱱᱤᱛᱚᱜ ᱢᱤᱱᱟᱹᱧᱟ, ᱱᱚᱣᱟ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ, ᱟᱨ ᱫᱤᱥᱚᱢ ᱛᱤᱧ ᱫᱚ ᱦᱩᱭᱩᱜ ᱠᱟᱱᱟ ᱩᱲᱤᱥᱥᱟ, ᱟᱨ ᱥᱴᱮᱴ, ᱢᱟᱱᱮ, ᱦᱳᱭ, ᱫᱤᱥᱚᱢ ᱛᱤᱧ ᱫᱚ ᱩᱲᱤᱥᱥᱟ, ᱚᱱᱟ ᱫᱚ ᱢᱚᱭᱩᱨᱵᱷᱚᱸᱡᱽ ᱨᱮ ᱟᱨᱠᱤ ᱧᱩᱨᱩᱜᱼᱟ ᱱᱟᱜ, ᱚᱱᱟ ᱫᱚ ᱰᱤᱥᱴᱨᱤᱠᱴ ᱫᱚ᱾ ᱟᱨ ᱱᱟᱨᱥᱤᱝ, ᱤᱧ ᱫᱚ ᱫᱟᱠᱟ ᱠᱚᱫᱚ ᱠᱟᱹᱴᱤᱡ ᱞᱮᱴ ᱠᱟᱛᱮ ᱤᱧ ᱡᱚᱢᱟ, ᱟᱨ ᱟᱫᱷᱟᱱ ᱦᱚᱲ ᱫᱚᱠᱚ ᱡᱚᱢ ᱠᱚ ᱪᱷᱩᱴᱟᱹᱣ ᱠᱟᱱᱟ ᱠᱚ᱾ ᱵᱷᱚᱸᱡᱽ᱾ ᱟᱪᱪᱷᱟ, ᱦᱳᱭ, ᱢᱚᱭᱩᱨᱵᱷᱚᱸᱡᱽ ᱠᱷᱚᱱ ᱜᱮ᱾ ᱟᱪᱪᱷᱟ, ᱤᱧ ᱫᱚ ᱢᱩᱨᱢᱩ ᱠᱟᱹᱱᱟᱹᱧ᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱫᱚ ᱪᱮᱫ ᱠᱟᱹᱱᱟᱹᱧ ᱢᱮᱱᱛᱮ, ᱪᱮᱫ ᱯᱟᱹᱨᱥᱤ ᱛᱤᱧ, ᱤᱧ ᱫᱚ ᱢᱩᱨᱢᱩ ᱠᱟᱹᱱᱟᱹᱧ, ᱦᱮᱸ ᱥᱮ᱾ ᱠᱟᱢᱟᱞ ᱦᱟᱸᱥᱫᱟ, ᱫᱮᱠᱷᱚ, ᱤᱧ ᱫᱚ ᱱᱤᱭᱟᱹ ᱠᱚᱫᱚ, ᱢᱟᱱᱮ, ᱵᱟᱨᱦᱮ ᱫᱤᱥᱚᱢ ᱠᱟᱹᱢᱤ ᱫᱚ ᱠᱷᱩᱵ ᱮᱠᱴᱟ ᱵᱟᱹᱧ ᱠᱩᱥᱤᱭᱟᱜ ᱜᱮᱭᱟ, ᱵᱟᱴ ᱱᱤᱡᱮᱨᱟᱜ ᱥᱴᱮᱴ ᱨᱮ, ᱱᱤᱡᱮᱨᱟᱜ ᱡᱟᱭᱜᱟ ᱨᱮ ᱛᱟᱦᱮᱱ ᱢᱟ, ᱵᱟᱭᱨᱮ ᱫᱤᱥᱚᱢ ᱫᱚ ᱠᱷᱩᱵ ᱮᱠᱴᱟ ᱵᱟᱹᱧ ᱢᱚᱡᱽ ᱜᱮᱭᱟ᱾ ᱳᱭᱮᱥᱴ ᱵᱮᱝᱜᱚᱞ ᱨᱮ ᱢᱮᱱᱟᱜ ᱟᱹᱱᱤᱡ ᱨᱟᱡᱽ ᱦᱮᱢᱵᱨᱚᱢ, ᱦᱮᱸ ᱥᱮ? ᱳᱭᱮᱥᱴ ᱵᱮᱝᱜᱚᱞ ᱨᱮ ᱢᱮᱱᱟᱜ ᱟᱹᱱᱤᱡ ᱱᱚᱫᱤᱭᱟ ᱫᱚ᱾ ᱟᱪᱪᱷᱟ, ᱤᱧ ᱪᱮᱫ ᱠᱚ ᱪᱤᱠᱟᱹᱭᱟ? ᱱᱚᱨᱢᱟᱞ ᱥᱟᱫᱟ ᱥᱤᱫᱟ ᱪᱮᱫ ᱞᱮᱠᱟ ᱢᱤᱫᱴᱟᱝ ᱞᱟᱭᱤᱯᱷ ᱪᱟᱞᱟᱜᱼᱟ, ᱚᱱᱠᱟ ᱜᱤᱧ, ᱢᱟᱱᱮ, ᱚᱱᱠᱟ ᱜᱮ ᱛᱟᱦᱮᱸ ᱠᱚ, ᱡᱚᱢ ᱠᱚ, ᱚᱱᱠᱟ ᱜᱤᱧ ᱠᱩᱥᱤᱭᱟᱜᱼᱟ᱾ ᱵᱟᱴ ᱠᱤᱪᱷᱩ ᱠᱤᱪᱷᱩ ᱡᱤᱱᱤᱥ ᱢᱮᱱᱟᱜ ᱟᱹᱱᱤᱡ, ᱡᱮᱴᱟ ᱞᱟᱭᱤᱯᱷ ᱥᱟᱞᱟᱜ ᱵᱟ ᱡᱷᱚᱛᱚ ᱦᱚᱲ ᱥᱟᱞᱟᱜ ᱡᱚᱠᱷᱚᱱ ᱪᱟᱞᱟᱜ ᱟᱢ ᱵᱟᱢ ᱛᱟᱦᱮᱱᱟ, ᱚᱱᱠᱟᱱ ᱠᱟᱛᱮ ᱜᱮ ᱢᱮᱱᱴᱮᱱᱮᱱᱥ ᱠᱟᱛᱮ ᱡᱷᱚᱛᱚ ᱥᱟᱞᱟᱜ ᱵᱮᱵᱚᱦᱟᱨ, ᱟᱪᱟᱨ ᱟᱪᱚᱨᱚᱱ, ᱡᱷᱚᱛᱚ ᱠᱤᱪᱷᱩ ᱜᱮ᱾ ᱟᱪᱪᱷᱟ, ᱴᱷᱤᱠ ᱜᱮᱭᱟ, ᱡᱮ ᱫᱟᱠᱟ ᱡᱚᱢ ᱢᱮ ᱟᱨᱚ, ᱦᱮᱸ ᱥᱮ, ᱵᱟᱵᱞᱩ᱾ ᱩᱲᱤᱥᱥᱟ ᱞᱚᱜᱚᱱ ᱜᱮ ᱱᱟᱜ ᱤᱧ ᱪᱟᱞᱟᱜᱼᱟ, ᱱᱚᱣᱟ ᱨᱟᱛ ᱮᱱᱮᱡ ᱯᱟᱨᱚᱢ ᱞᱮᱱ ᱜᱮ᱾ ᱱᱚᱛᱮ, ᱟᱞᱮ ᱱᱚᱛᱮ ᱨᱟᱛ ᱮᱱᱮᱡ ᱦᱩᱭᱩᱜᱼᱟ ᱛᱚ, ᱛᱚ ᱨᱟᱛ ᱮᱱᱮᱡ ᱯᱟᱨᱚᱢ ᱞᱮᱱ ᱜᱮ ᱛᱟᱦᱞᱮᱧ ᱪᱟᱞᱟᱜᱼᱟ᱾ Thank you, Pulsar. ᱛᱟᱯᱟᱢ ᱫᱚ ᱵᱟᱝ ᱜᱮ, ᱱᱟᱨᱥᱤᱝ, ᱛᱟᱯᱟᱢ ᱫᱚ ᱵᱟᱝ ᱜᱮ᱾ ᱡᱚᱠᱷᱚᱱ ᱚᱲᱟᱜ ᱨᱮ ᱡᱚᱠᱷᱚᱱ ᱠᱳᱱᱳ ᱯᱷᱮᱢᱮᱞᱤ ᱨᱮ ᱡᱩᱫᱤ ᱠᱳᱱᱳ, ᱢᱟᱱᱮ ᱪᱮᱫ ᱞᱟᱹᱭᱟ, ᱠᱳᱱᱳ ᱯᱨᱚᱵᱞᱮᱢ ᱵᱟ ᱮᱴᱠᱮᱴᱚᱬᱮ ᱡᱩᱫᱤ ᱛᱟᱦᱮᱱ ᱜᱮᱭᱟ, ᱛᱟᱦᱞᱮ ᱚᱱᱟ ᱫᱚ ᱚᱵᱚᱥᱥᱳᱭ ᱟᱭᱳ ᱟᱨ ᱵᱟᱵᱟ, ᱢᱟᱱᱮ ᱟᱭᱳ ᱵᱟᱵᱟ ᱫᱚ ᱩᱱᱟᱹᱜ ᱴᱟ ᱫᱚ ᱵᱟᱝ ᱨᱮᱦᱚᱸ, ᱵᱟᱴ ᱟᱭᱳ ᱫᱚ ᱚᱱᱟ ᱠᱚᱫᱚ ᱡᱤᱱᱤᱥᱮ ᱵᱩᱡᱷᱟᱹᱣᱟᱭ, ᱵᱟ ᱟᱡ ᱨᱮᱱ ᱦᱚᱯᱚᱱ ᱵᱟ ᱦᱚᱯᱚᱱ ᱮᱨᱟ ᱠᱚᱦᱚᱸ ᱚᱱᱟ ᱠᱚ ᱡᱤᱱᱤᱥᱮ ᱵᱩᱡᱷᱟᱹᱣ ᱟᱠᱚᱣᱟᱭ᱾ ᱛᱚ ᱚᱱᱟ ᱡᱤᱱᱤᱥ ᱜᱮ ᱵᱩᱡᱷᱟᱹᱣ ᱦᱩᱭᱩᱜ ᱠᱟᱱᱟ᱾ ᱮᱢ ᱟᱨ ᱵᱟᱫᱚᱞ ᱠᱤᱥᱠᱩ, ᱪᱮᱫ ᱮᱢ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ ᱟᱢᱟᱜ ᱠᱟᱛᱷᱟᱴᱟᱜ ᱢᱤᱱᱤᱝᱥᱴᱟᱜ, ᱦᱮᱸ ᱥᱮ? ᱵᱟᱹᱧ ᱵᱩᱡᱷᱟᱹᱣ ᱞᱮᱜᱼᱟ, ᱦᱮᱢᱵᱨᱚᱢ ᱮᱱᱴᱟᱨᱴᱮᱱᱢᱮᱱᱴ, ᱪᱮᱫ ᱮᱢ ᱞᱟᱹᱭ ᱠᱮᱜᱼᱟ, ᱦᱮᱸ ᱥᱮ? ᱟᱥᱟᱢ ᱠᱷᱚᱱ ᱯᱮ ᱞᱟᱹᱭᱮᱜᱼᱟ ᱡᱟᱦᱟᱸᱭ ᱠᱚ ᱟᱨᱠᱤ᱾ ᱳᱠᱮ, ᱜᱩᱰ ᱱᱟᱭᱤᱴ᱾ ᱥᱚᱱᱛᱳᱥ ᱢᱩᱨᱢᱩ, ᱡᱚᱦᱟᱨ ᱜᱮ᱾ ᱟᱨ ᱵᱟᱝᱜᱮ, ᱚᱱᱟ ᱫᱚ ᱵᱩᱡᱷᱟᱹᱣ, ᱚᱵᱚᱥᱥᱳᱭ ᱚᱱᱟ ᱫᱚ ᱵᱩᱡᱷᱟᱹᱣ ᱦᱩᱭᱩᱜ ᱠᱟᱱᱟ, ᱪᱮᱫ ᱦᱚᱸ ᱜᱮ ᱵᱟᱝ ᱜᱮ ᱚᱱᱟ ᱫᱚ᱾ ᱥᱚᱝᱥᱟᱨ ᱨᱮ ᱚᱱᱟ ᱫᱚ ᱟᱭᱳ ᱟᱨ ᱵᱟᱵᱟ ᱜᱮᱠᱚ ᱵᱩᱡᱷᱟᱹᱣ ᱟᱠᱚ᱾ ᱠᱷᱟᱹᱯᱟᱹᱨᱤ ᱫᱚ ᱵᱟᱝ ᱜᱮ ᱱᱚᱣᱟ ᱫᱚ᱾ ᱦᱚᱯᱚᱱ ᱮᱨᱟ ᱵᱟ ᱦᱚᱯᱚᱱ ᱠᱚ ᱡᱩᱫᱤ ᱠᱟᱛᱷᱟ ᱵᱟᱠᱚ ᱵᱩᱡᱷᱟᱹᱣᱟ, ᱤᱧ ᱫᱚ ᱥᱩᱫᱷᱩ ᱵᱟᱝ ᱜᱮ, ᱟᱯᱮ ᱠᱚᱦᱚᱸ ᱰᱟᱭᱨᱮᱠᱴᱞᱤ ᱚᱱᱟ ᱫᱚᱠᱚ ᱢᱮᱱ ᱜᱮᱭᱟ ᱠᱚ, ᱚᱱᱟ ᱫᱚ ᱠᱷᱟᱹᱯᱟᱹᱨᱤ ᱫᱚ ᱵᱟᱝ ᱠᱟᱱᱟ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱚᱠᱟ ᱠᱷᱚᱱᱤᱧ ᱞᱟᱹᱭᱮᱜᱼᱟ, ᱛᱟᱨᱟᱱᱤ᱾ ᱢᱟᱱᱮ ᱪᱮᱫ ᱴᱟᱜ ᱮᱢ ᱞᱟᱹᱭᱮᱜᱼᱟ? ᱵᱟᱹᱧ ᱵᱩᱡᱷᱟᱹᱣ ᱞᱮᱜᱼᱟ, ᱠᱟᱹᱴᱤᱡ ᱰᱤᱴᱮᱞᱥ ᱞᱟᱹᱭ ᱢᱮ᱾ ᱪᱮᱫ ᱦᱚᱸ ᱜᱮ ᱵᱟᱝ ᱜᱮ ᱚᱱᱠᱟ ᱫᱚ᱾ ᱡᱚᱜᱚᱫᱤᱥ ᱦᱮᱢᱵᱨᱚᱢ, ᱡᱚᱦᱟᱨ ᱜᱮ᱾ ᱵᱤᱱᱳᱫ ᱨᱟᱡᱽ ᱵᱤ, ᱡᱤᱥᱩ, ᱡᱚᱦᱟᱨ ᱜᱮ᱾ ᱮᱥ ᱴᱤ ᱠᱩᱲᱤ, ᱡᱚᱦᱟᱨ ᱜᱮ᱾ ᱡᱚᱦᱟᱨ ᱜᱮ᱾ ᱟᱪᱪᱷᱟ, ᱱᱤᱨᱢᱚᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ, ᱦᱮᱸ ᱥᱮ? ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠ᱾ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ, ᱯᱚᱨᱮᱥ ᱢᱩᱨᱢᱩ᱾ ᱟᱱᱟᱞᱤᱥ, ᱠᱤᱥᱠᱩ, ᱡᱚᱦᱟᱨ ᱜᱮ᱾ ᱦᱮᱢᱵᱨᱚᱢ ᱮᱱᱴᱟᱨᱴᱮᱱᱢᱮᱱᱴ᱾ ᱞᱚᱜᱚᱱ ᱜᱮ ᱱᱟᱜ ᱤᱧ ᱞᱟᱹᱭᱟ, ᱡᱟᱥᱴ ᱠᱤᱪᱷᱩ ᱡᱤᱱᱤᱥ ᱪᱟᱹᱞᱩᱜ ᱠᱟᱱᱟ ᱱᱤᱛᱚᱜ, ᱩᱥᱟᱹᱨᱟ ᱜᱮ ᱱᱟᱜ ᱦᱚᱭᱛᱳ ᱢᱤᱫ ᱢᱟᱥ ᱢᱚᱫᱽᱫᱷᱮ ᱨᱮᱜᱮ ᱦᱚᱭᱛᱳ ᱱᱤᱭᱟᱹ ᱢᱟᱥ ᱵᱟ ᱥᱟᱢᱱᱮ ᱢᱟᱥ ᱦᱚᱭᱛᱳᱧ ᱞᱟᱹᱭ ᱟᱯᱮᱭᱟ, ᱱᱤᱝᱠᱟᱹ ᱦᱚᱸ ᱦᱩᱭ ᱫᱟᱲᱮᱭᱟᱜᱼᱟ, ᱦᱮᱸ ᱥᱮ? ᱡᱚᱛᱚ ᱛᱤᱱᱟᱹᱜ ᱞᱚᱜᱚᱱ ᱞᱚᱜᱚᱱ ᱤᱧᱟᱹᱜ ᱠᱟᱹᱢᱤ ᱩᱥᱟᱹᱨᱟᱜᱼᱟ, ᱤᱱᱟᱹᱜ ᱞᱚᱜᱚᱱ ᱞᱚᱜᱚᱱ ᱜᱮ ᱟᱯᱮ ᱠᱚᱦᱚᱸ ᱡᱤᱱᱤᱥᱤᱧ ᱥᱮᱭᱟᱨ ᱫᱟᱲᱮᱭᱟᱯᱮᱭᱟ ᱡᱮ ᱤᱧᱟᱹᱜ ᱧᱩᱛᱩᱢ ᱪᱮᱫ ᱠᱟᱱᱟ ᱢᱮᱱᱛᱮ᱾ ᱥᱟᱭᱟᱢ, ᱤᱧ ᱫᱚ ᱱᱟᱯᱟᱭ ᱜᱤᱭᱟᱹᱧ, ᱟᱢ ᱪᱮᱫ ᱞᱮᱠᱟ ᱢᱮᱱᱟᱜ ᱢᱮᱭᱟ? ᱤᱧ ᱫᱚ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ ᱱᱟᱜ, ᱡᱮᱞᱟ ᱫᱚ ᱱᱚᱫᱤᱭᱟ ᱠᱟᱱ ᱛᱤᱧᱟ᱾ ᱨᱟᱢ ᱵᱟᱥᱠᱮ, ᱡᱚᱦᱟᱨ ᱜᱮ᱾ ᱦᱮᱸ, ᱟᱞᱮ ᱥᱮᱱ ᱫᱚ ᱦᱩᱭᱩᱜ ᱠᱟᱱᱟ ᱱᱟᱜ ᱢᱩᱨᱢᱩ ᱮᱱᱴᱟᱨᱴᱮᱱᱢᱮᱱᱴ᱾ ᱟᱞᱮ ᱥᱮᱱ ᱨᱟᱛ ᱮᱱᱮᱡ ᱦᱩᱭᱩᱜᱼᱟ ᱱᱟᱜ, ᱡᱟᱦᱟᱸ ᱢᱚᱞᱞᱟ ᱵᱤᱞᱟᱹ ᱨᱟᱛ ᱮᱱᱮᱡ, ᱟᱸᱡᱚᱢ ᱟᱠᱟᱫ ᱜᱮᱭᱟ ᱯᱮ ᱯᱟᱞᱮᱫ ᱪᱚᱝ᱾ ᱚᱱᱟ ᱫᱚ ᱡᱟᱦᱟᱸ ᱛᱤᱥᱚᱜ ᱱᱟᱜ ᱫᱤᱠᱩ ᱨᱟᱛ ᱠᱚ ᱞᱟᱹᱭᱮᱜᱼᱟ, ᱛᱟᱨᱯᱚᱨᱮᱨ ᱫᱤᱱ ᱚᱱᱟ ᱫᱚ ᱥᱟᱱᱛᱟᱲ ᱮᱱᱮᱡ ᱨᱟᱛ ᱠᱚ ᱦᱩᱭᱩᱜᱼᱟ᱾ ᱮᱢ ᱟᱨ ᱵᱟᱫᱚᱞ ᱠᱤᱥᱠᱩ, ᱯᱷᱚᱞᱳ ᱨᱮ ᱛᱟᱦᱮᱱ ᱢᱮ, ᱚᱵᱚᱥᱥᱳᱭ ᱞᱟᱭᱤᱵᱷ ᱨᱮ ᱛᱤᱨᱤᱧ ᱦᱤᱡᱩᱜᱼᱟ, ᱵᱟᱹᱧ ᱦᱤᱡᱩᱜᱼᱟ, ᱡᱷᱚᱛᱚ ᱠᱚᱯᱮ ᱵᱟᱰᱟᱭ ᱧᱟᱢᱟ ᱱᱟᱜ᱾ ᱯᱷᱚᱞᱳ ᱨᱮ ᱛᱟᱦᱮᱱ ᱯᱮ᱾ ᱡᱟᱦᱟᱸ ᱴᱟᱭᱤᱢ ᱨᱮᱢ ᱦᱮᱡ ᱟᱠᱟᱱᱟ, ᱱᱤᱝᱠᱟᱱ ᱴᱟᱭᱤᱢ ᱨᱮᱜᱮ ᱦᱤᱡᱩᱜ ᱢᱮ᱾ ᱟᱪᱪᱷᱟ, ᱪᱮᱫ ᱠᱚᱵᱤᱱ ᱪᱤᱠᱟᱹᱭ ᱜᱮᱭᱟ? ᱛᱟᱨᱟᱱᱤ ᱦᱟᱸᱥᱫᱟ, ᱪᱮᱫ ᱠᱚᱵᱤᱱ ᱪᱤᱠᱟᱹᱭ ᱜᱮᱭᱟ? ᱫᱮᱠᱷᱚ, ᱡᱟᱦᱟᱸᱭ ᱨᱮᱜᱮ ᱠᱚ ᱪᱟᱞᱟᱜ, ᱚᱱᱟ ᱫᱚ ᱤᱧᱟᱹᱜ ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱡᱟᱦᱟᱸᱭ ᱚᱠᱚᱭ ᱚᱠᱟᱨᱮ ᱪᱟᱞᱟᱜ ᱥᱟᱱᱟᱭᱟ, ᱚᱱᱟ ᱫᱚ ᱱᱤᱡᱮᱨᱟᱜ ᱵᱮᱠᱛᱤᱜᱚᱛᱚ ᱵᱮᱯᱟᱨ ᱠᱟᱱᱟ, ᱚᱱᱟ ᱱᱤᱭᱮ ᱫᱚ ᱪᱮᱫ ᱦᱚᱸ ᱜᱮ ᱵᱟᱹᱧ ᱞᱟᱹᱭᱟ᱾ ᱛᱚᱵᱮ ᱤᱧ ᱱᱚᱣᱟ ᱡᱟᱭᱜᱟ ᱨᱮ ᱛᱟᱦᱮᱱᱤᱧ ᱠᱩᱥᱤᱭᱟᱜᱼᱟ, ᱛᱚ ᱤᱧ ᱫᱚ ᱱᱚᱣᱟ ᱡᱟᱭᱜᱟ ᱜᱤᱧ ᱞᱟᱹᱭᱟ ᱥᱮ᱾ ᱵᱟᱝ ᱜᱮ, ᱥᱤᱝᱜᱮᱞ᱾ ᱦᱳᱭ, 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 ᱦᱳᱭ᱾ ᱦᱤᱡᱩᱜ ᱟᱹᱧ ᱱᱟᱜ 8ᱴᱟ ᱠᱷᱚᱡ 9ᱴᱟ᱾ ᱦᱳᱭ, ᱜᱳᱞᱩ, ᱮᱠᱫᱚᱢ ᱥᱤᱝᱜᱮᱞ ᱜᱮ᱾ ᱟᱪᱪᱷᱟ, ᱠᱚᱞᱮᱡᱽ᱾ ᱱᱟᱯᱟᱭ ᱪᱤᱡᱽ ᱠᱟᱱᱟ ᱚᱱᱟ ᱦᱚᱸ᱾ ᱟᱨ ᱟᱨ ᱟᱯᱮ ᱚᱱᱛᱮ ᱫᱟᱜᱮᱜᱼᱟᱭ ᱥᱮ ᱵᱟᱝ ᱜᱮ? ᱛᱟᱨᱟᱱᱤ ᱦᱟᱸᱥᱫᱟ, ᱯᱷᱮᱢᱮᱞᱤ ᱢᱮᱢᱵᱟᱨ ᱫᱚ ᱡᱷᱚᱛᱚ, ᱢᱟᱱᱮ ᱪᱮᱫ, ᱡᱚᱭᱮᱱᱴ ᱯᱷᱮᱢᱮᱞᱤ ᱠᱟᱱᱟᱞᱮ ᱥᱮ, ᱟᱫᱚ 10 ᱡᱚᱱ ᱪᱮᱛᱟᱱ ᱨᱮ ᱢᱮᱱᱟᱜ ᱞᱮᱭᱟ ᱡᱷᱚᱛᱚ ᱦᱚᱲ᱾ ᱵᱮᱝᱜᱚᱞ ᱨᱮᱫᱚ ᱤᱧ ᱫᱚ ᱵᱟᱝ ᱜᱮ, ᱱᱚᱰᱮ ᱵᱮᱝᱜᱚᱞ ᱨᱮᱦᱚᱸ ᱟᱹᱰᱤ ᱜᱟᱱ ᱥᱟᱱᱛᱟᱲ ᱟᱹᱛᱩ ᱢᱮᱱᱟᱜᱼᱟ ᱱᱤᱡ, ᱥᱩᱫᱷᱩ ᱱᱚᱰᱮ ᱫᱚ ᱵᱟᱝ ᱜᱮ, ᱦᱮᱸ ᱥᱮ᱾ ᱡᱮᱢᱚᱱ ᱠᱚᱞᱞᱟᱱᱤ ᱡᱟᱦᱟᱸ ᱯᱮ ᱟᱸᱡᱚᱢ ᱟᱠᱟᱫ ᱜᱮᱭᱟ, ᱩᱱ ᱥᱮᱨᱟ ᱥᱟᱱᱛᱟᱞᱤ ᱟᱹᱛᱩ ᱠᱟᱱᱟ, ᱚᱱᱟ ᱦᱚᱸ ᱳᱭᱮᱥᱴ ᱵᱮᱝᱜᱚᱞ ᱨᱮᱜᱮ ᱠᱟᱱᱟ, ᱵᱟᱴ ᱟᱞᱮ ᱠᱷᱚᱱ ᱫᱚ ᱱᱚᱰᱮ ᱫᱚ ᱠᱟᱹᱴᱤᱡ ᱡᱷᱟᱹᱞ ᱜᱮᱭᱟ, ᱥᱟᱺᱜᱤᱧ ᱜᱮᱭᱟ᱾ ᱦᱳᱭ, ᱚᱠᱟᱨᱮ ᱯᱷᱮᱢᱮᱞᱤ ᱛᱟᱦᱮᱱᱟ, ᱚᱸᱰᱮ ᱫᱚ ᱠᱷᱟᱹᱯᱟᱹᱨᱤᱭᱟᱹᱣ ᱛᱟᱦᱮᱱᱟ, ᱡᱷᱚᱛᱚ ᱠᱤᱪᱷᱩ ᱜᱮ ᱛᱟᱦᱮᱱᱟ᱾ ᱛᱮᱦᱮᱧ ᱤᱧᱟᱹᱜ ᱯᱷᱮᱢᱮᱞᱤ ᱨᱮ ᱥᱮᱨᱟ ᱜᱮᱛᱮ ᱡᱮ ᱠᱷᱟᱹᱯᱟᱹᱨᱤ ᱠᱚ, ᱡᱮ ᱡᱷᱟᱢᱮᱞᱟ ᱠᱚ ᱵᱟᱝ ᱦᱩᱭᱩᱜ ᱜᱮᱭᱟ, ᱚᱱᱟ ᱠᱟᱛᱷᱟ ᱫᱚ ᱵᱟᱝᱟ᱾ ᱟᱯᱮ ᱠᱚᱣᱟᱜ ᱯᱷᱮᱢᱮᱞᱤ ᱨᱮᱦᱚᱸ ᱚᱱᱟ ᱠᱚᱦᱚᱸ ᱦᱩᱭᱩᱜ ᱜᱮᱭᱟ᱾ ᱱᱚᱣᱟ ᱫᱚ ᱪᱟᱸᱫᱚ ᱵᱚᱸᱜᱟ, ᱢᱟᱱᱮ ᱪᱮᱫ, ᱱᱚᱣᱟ ᱫᱚ ᱢᱤᱫᱴᱟᱝ ᱪᱟᱸᱫᱚ ᱵᱚᱸᱜᱟ ᱫᱚ ᱵᱟᱹᱧ ᱞᱟᱹᱭᱟ, ᱱᱚᱣᱟ ᱫᱚ ᱢᱤᱫᱴᱟᱝ ᱱᱤᱝᱠᱟᱱᱟᱜ ᱥᱚᱢᱚᱭ ᱨᱮᱱᱟᱜ, ᱥᱩᱫᱷᱩ ᱥᱚᱢᱚᱭ ᱨᱮᱱᱟᱜ ᱪᱤᱡᱽ ᱠᱟᱱᱟ ᱱᱚᱣᱟ ᱫᱚ᱾ ᱥᱤᱫᱷᱟᱱ ᱴᱩᱰᱩ, ᱡᱟᱹᱥᱛᱤ ᱫᱚ ᱵᱟᱝ ᱜᱮ, ᱡᱟᱥᱴ MA ᱛᱟᱠ᱾ ᱟᱪᱪᱷᱟ, ᱟᱞᱮ ᱥᱮᱱ ᱢᱟᱱᱮ ᱫᱟᱜᱮᱜᱼᱟᱭ ᱱᱤᱛᱚᱜ ᱢᱟ, ᱨᱮᱴᱚ ᱠᱚᱯᱮ ᱟᱣᱟᱡᱽ ᱠᱚᱯᱮ ᱟᱸᱡᱚᱢᱮᱜᱼᱟ ᱥᱮ ᱵᱟᱝᱟ ᱵᱟᱹᱧ ᱵᱟᱰᱟᱭᱟ ᱱᱟᱜ, ᱛᱚᱵᱮ ᱟᱞᱮ ᱱᱚᱛᱮ ᱫᱚ ᱫᱟᱜᱮᱜᱼᱟᱭ ᱡᱷᱤᱨ ᱡᱷᱤᱨ ᱠᱟᱛᱮ᱾ ᱦᱮᱸ, ᱡᱚᱦᱟᱨ ᱜᱮ᱾ ᱦᱳᱭ, ᱟᱪᱪᱷᱟ, ᱵᱳᱞᱯᱩᱨ, ᱱᱟᱯᱟᱭ ᱠᱟᱛᱷᱟ᱾ ᱡᱚᱦᱟᱨ ᱜᱮ᱾ ᱟᱨ ᱱᱟᱛᱷᱟᱱ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱟᱨ ᱫᱤᱥᱚᱢ ᱚᱲᱟᱜ ᱫᱚ ᱦᱩᱭᱩᱜ ᱠᱟᱱᱟ ᱩᱲᱤᱥᱥᱟ ᱠᱟᱱ ᱛᱤᱧᱟ᱾ ᱪᱮᱫ ᱦᱚᱸ ᱜᱮ ᱵᱟᱹᱧ ᱠᱟᱹᱢᱤ ᱜᱮᱭᱟ, ᱵᱟᱴ ᱠᱟᱹᱢᱤ ᱨᱮᱱᱟᱜ ᱱᱤᱛ ᱦᱚᱸ ᱪᱷᱩᱴᱟᱹᱣ, ᱠᱟᱹᱢᱤ ᱪᱮᱫ ᱞᱮᱠᱟᱛᱮ ᱧᱟᱢᱚᱜᱼᱟ, ᱚᱱᱟᱜᱤᱧ ᱪᱷᱩᱴᱟᱹᱣ ᱠᱟᱱᱟ, ᱟᱨ ᱪᱮᱫ ᱦᱚᱸ ᱜᱮ ᱵᱟᱝ ᱜᱮ᱾ ᱪᱮᱥᱴᱟ ᱛᱚ ᱛᱟᱦᱮᱱ ᱜᱮᱭᱟ, ᱵᱟᱴ ᱡᱚᱛᱚ ᱫᱤᱱ ᱢᱮᱱᱟᱹᱧᱟ, ᱛᱚᱛᱚ ᱫᱤᱱ ᱪᱮᱥᱴᱟ ᱨᱮᱜᱤᱧ ᱛᱟᱦᱮᱱᱟ᱾ ᱪᱮᱥᱴᱟ ᱡᱚᱠᱷᱚᱱ ᱵᱟᱝ ᱦᱩᱭᱩᱜᱼᱟ, ᱛᱚᱠᱷᱚᱱ ᱮᱴᱟᱜ ᱠᱤᱪᱷᱩ ᱧᱮᱞ ᱦᱩᱭᱩᱜᱼᱟ᱾ ᱵᱟᱹᱧ ᱦᱮᱡ ᱟᱠᱟᱱᱟ, ᱡᱟᱥᱴ ᱟᱸᱡᱚᱢ ᱠᱤᱧ, ᱵᱳᱞᱯᱩᱨ ᱨᱮᱜᱮ ᱛᱚ ᱥᱟᱱᱛᱤᱱᱤᱠᱮᱛᱚᱱ ᱢᱟ, ᱦᱮᱸ ᱥᱮ? ᱵᱟᱹᱧ ᱥᱮᱱ ᱟᱠᱟᱱᱟ᱾ ᱦᱳᱭ, ᱠᱟᱪᱨᱟᱯᱟᱲᱟ ᱫᱚᱧ ᱥᱮᱱ ᱟᱠᱟᱱᱟ᱾ ᱠᱟᱪᱨᱟᱯᱟᱲᱟ ᱱᱚᱜᱼᱚᱭ ᱛᱟᱨᱟ ᱢᱟᱜ ᱢᱚᱬᱮ ᱮᱱᱮᱡ ᱠᱚᱦᱚᱧ ᱮᱢ ᱟᱠᱟᱜᱼᱟ, ᱵᱷᱤᱰᱤᱭᱳ ᱠᱚᱦᱚᱧ ᱟᱯᱞᱳᱰ ᱟᱠᱟᱜᱼᱟ᱾ ᱯᱚᱨᱮᱥ ᱢᱩᱨᱢᱩ, thank you. ᱥᱩᱫᱤᱠ ᱜᱚᱱᱮᱥ ᱢᱩᱨᱢᱩ, ᱡᱚᱦᱟᱨ ᱜᱮ᱾ Thank you. ᱠᱮ ᱵᱷᱟᱭ, ᱡᱚᱦᱟᱨ ᱜᱮ᱾ ᱟᱪᱪᱷᱟ, ᱥᱟᱱᱛᱟᱞᱤ ᱚᱞ ᱫᱚ ᱵᱟᱹᱵᱤᱱ ᱵᱟᱰᱟᱭ ᱜᱮᱭᱟ ᱵᱟᱝ? ᱱᱚᱣᱟ ᱠᱟᱛᱷᱟ ᱵᱤᱱ ᱞᱟᱹᱭᱮᱜᱼᱟ, ᱥᱟᱱᱛᱟᱞᱤ ᱥᱮ? ᱟᱪᱪᱷᱟ, ᱟᱪᱪᱷᱟ, ᱥᱮᱨᱮᱧ ᱵᱟᱝ? ᱟᱪᱪᱷᱟ, ᱟᱪᱪᱷᱟ, ᱱᱟᱯᱟᱭ ᱪᱤᱡᱽ ᱠᱟᱱᱟ, ᱱᱤᱨᱢᱚᱞ ᱱᱟᱢᱟ, ᱢᱟᱱᱮ ᱱᱟᱯᱟᱭ ᱠᱟᱛᱷᱟ ᱠᱟᱱᱟ᱾ ᱥᱤᱝᱜᱮᱞ ᱜᱮᱭᱟ ᱤᱧ, ᱟᱨ ᱡᱟᱹᱥᱛᱤ ᱜᱷᱟᱹᱲᱤᱡ ᱫᱚ, ᱡᱟᱹᱥᱛᱤ ᱫᱤᱱ ᱫᱚ, ᱡᱟᱹᱥᱛᱤ ᱜᱷᱟᱹᱲᱤᱡ ᱫᱚ ᱵᱟᱝ, ᱢᱟᱱᱮ ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ ᱮᱢ.ᱮ. ᱛᱚᱠ ᱜᱤᱧ ᱯᱟᱲᱦᱟᱣ ᱠᱟᱱᱟ, ᱟᱫᱚ ᱵᱟᱝ ᱜᱮ᱾ ᱤᱧ ᱫᱚ ᱱᱟᱯᱟᱭ ᱜᱤᱭᱟᱹᱧ, ᱦᱮᱢᱵᱨᱚᱢ ᱵᱟᱹᱵᱩ᱾ Thank you, Raj. Thank you. ᱠᱮ ᱵᱷᱟᱭ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱚᱵᱚᱥᱥᱳᱭ, ᱚᱵᱚᱥᱥᱳᱭ᱾ ᱞᱟᱹᱭ ᱛᱟᱵᱚ ᱯᱮ ᱱᱟᱜ ᱠᱟᱹᱴᱤᱡ ᱞᱟᱦᱟᱨᱮ, ᱦᱮᱸ ᱥᱮ? ᱚᱵᱚᱥᱥᱳᱭ, ᱚᱡᱳᱫᱽᱫᱷᱟ ᱯᱟᱦᱟᱲ ᱱᱤᱭᱟᱹ ᱠᱚ ᱤᱧᱟᱹᱜ ᱯᱷᱮᱵᱟᱨᱮᱴ ᱡᱟᱭᱜᱟ, ᱢᱟᱱᱮ ᱱᱤᱭᱟᱹ ᱠᱚ ᱤᱪᱪᱷᱟᱹ ᱢᱮᱱᱟᱜ ᱛᱤᱧᱟᱹ ᱡᱮ ᱚᱡᱳᱫᱽᱫᱷᱟ ᱯᱟᱦᱟᱲ ᱪᱟᱞᱟᱣ ᱨᱮᱱᱟᱜ᱾ ᱡᱮᱢᱚᱱ ᱱᱤᱭᱟᱹ ᱫᱷᱟᱣ ᱡᱩᱫᱤ ᱞᱩᱜᱩᱵᱩᱨᱩ ᱠᱚ ᱟᱲᱟᱜ ᱠᱷᱟᱱᱮ, ᱟᱨ ᱱᱤᱝᱠᱟᱹ ᱡᱩᱫᱤ ᱴᱨᱤᱯ ᱡᱩᱫᱤ ᱛᱟᱦᱮᱱᱟ, ᱦᱚᱭᱛᱳ ᱯᱮᱭᱟ ᱡᱟᱭᱜᱟ ᱠᱚ ᱤᱫᱤ ᱠᱚ ᱠᱷᱟᱱ, ᱛᱟᱦᱞᱮ ᱚᱵᱚᱥᱥᱳᱭ ᱤᱧ ᱪᱟᱞᱟᱜᱼᱟ ᱱᱟᱜ᱾ ᱟᱪᱪᱷᱟ, ᱥᱟᱱᱛᱟᱞᱤ ᱥᱮᱨᱮᱧ, ᱟᱹᱰᱤ ᱱᱟᱯᱟᱭ ᱠᱟᱛᱷᱟ ᱱᱚᱣᱟ ᱢᱟ᱾ ᱞᱟᱹᱭ ᱵᱤᱱ, ᱞᱟᱹᱭ ᱫᱟᱲᱮᱭᱟᱜᱼᱟ ᱵᱤᱱ᱾ ᱵᱷᱤᱰᱤᱭᱳ ᱠᱚᱫᱚᱧ ᱵᱮᱱᱟᱣᱮᱫ ᱜᱮᱭᱟ ᱱᱟᱜ᱾ ᱢᱟᱹᱭ, ᱟᱢ ᱫᱮᱨᱤ ᱜᱮᱭᱟᱢ ᱵᱟᱝ? ᱦᱳᱭ, ᱤᱧ ᱫᱚ ᱫᱮᱨᱤ ᱜᱮᱭᱟ ᱱᱤᱛ ᱦᱚᱸ, ᱟᱸᱡᱚᱢ ᱯᱮ᱾ ᱫᱟᱜᱮᱫ ᱜᱮᱭᱟᱭ, ᱨᱮᱴᱚ ᱠᱚᱯᱮ ᱟᱸᱡᱚᱢᱮᱫ ᱠᱚᱣᱟ ᱥᱮ ᱵᱟᱝ ᱜᱮ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱥᱟᱱᱛᱟᱞᱤ ᱥᱚᱝ ᱵᱟ, ᱥᱟᱱᱛᱟᱞᱤ ᱥᱚᱝ ᱠᱚᱫᱚ ᱱᱚᱜᱼᱚᱭ ᱛᱚᱨᱟ ᱵᱷᱤᱰᱤᱭᱳ ᱠᱚᱫᱚᱧ ᱟᱯᱞᱳᱰᱮᱫ ᱜᱮᱭᱟ᱾ ᱱᱚᱜᱼᱚᱭ ᱛᱮᱦᱮᱧ ᱢᱤᱫᱴᱟᱝ ᱡᱮᱢᱚᱱ ᱩᱱᱟᱹᱜ ᱫᱤᱱ ᱯᱚᱨ ᱛᱮᱦᱮᱧ ᱢᱤᱫᱴᱟᱝ ᱥᱚᱨᱴ ᱤᱧ ᱟᱯᱞᱳᱰ ᱠᱮᱜᱼᱟ ᱱᱟᱜ᱾ Thank you, thank you. Salim, ᱤᱧ ᱫᱚ ᱱᱟᱯᱟᱭ ᱜᱤᱭᱟᱹᱧ᱾ ᱛᱮᱦᱮᱧ ᱫᱚ ᱦᱟᱹᱠᱩ ᱞᱮ ᱩᱛᱩ ᱟᱠᱟᱫ ᱠᱚᱣᱟ ᱥᱤᱫᱷᱟ᱾ ᱦᱳᱭ, ᱞᱚᱠᱥᱢᱚᱱ ᱠᱤᱥᱠᱩ, ᱚᱵᱚᱥᱥᱳᱭ ᱜᱮ᱾ ᱫᱮᱠᱷᱚ, ᱤᱧ ᱫᱩᱧ ᱢᱚᱱᱮᱭᱟ ᱡᱮ ᱯᱨᱚᱛᱷᱚᱢᱚᱛᱚ ᱱᱤᱡᱮᱨᱟᱜ ᱠᱮᱨᱤᱭᱟᱨ, ᱛᱟᱨᱯᱚᱨᱮ ᱡᱟᱦᱟᱱᱟᱜ ᱜᱮ ᱠᱤᱪᱷᱩ, ᱡᱚᱛᱚ ᱫᱤᱱ ᱞᱟᱭᱤᱯᱷ ᱨᱮ ᱢᱮᱱᱟᱜ ᱢᱮᱭᱟ, ᱛᱚᱛᱚ ᱫᱤᱱ᱾ ᱛᱟᱨᱯᱚᱨᱮ ᱯᱚᱨᱮᱨ, ᱚᱱᱟ ᱫᱚ ᱯᱚᱨᱮᱨ ᱢᱟ ᱡᱚᱛᱚ ᱦᱚᱲᱟᱜ ᱜᱮ ᱢᱤᱫᱴᱟᱝ ᱥᱚᱢᱚᱭ ᱚᱠᱛᱚ ᱛᱟᱦᱮᱱ ᱜᱮᱭᱟ, ᱛᱚ ᱚᱱᱟ ᱥᱚᱢᱚᱭ ᱨᱮ ᱡᱚᱛᱚ ᱠᱤᱪᱷᱩ ᱜᱮ ᱦᱩᱭᱩᱜᱼᱟ᱾ ᱡᱚᱦᱟᱨ ᱜᱮ, ᱥᱟᱜᱚᱨ᱾ ᱠᱮ ᱵᱷᱟᱭ, ᱟᱪᱪᱷᱟ, ᱩᱱᱟᱹᱜ ᱫᱚ ᱵᱟᱹᱧ ᱵᱟᱰᱟᱭᱟ ᱰᱟᱱᱥ ᱠᱚᱫᱚ ᱩᱱᱟᱹᱜ ᱫᱚ ᱵᱟᱹᱧ ᱵᱟᱰᱟᱭ ᱜᱮᱭᱟ᱾ ᱰᱟᱱᱥ ᱫᱚ ᱩᱱᱟᱹᱜ ᱠᱚᱫᱚ ᱵᱟᱹᱧ ᱵᱟᱰᱟᱭ ᱜᱮᱭᱟ᱾ ᱦᱚᱯᱚᱱ, ᱡᱚᱦᱟᱨ ᱜᱮ᱾ ᱦᱳᱭ, ᱵᱟᱴ ᱥᱮᱨᱮᱧ ᱠᱚᱫᱚ ᱩᱱᱟᱹᱜ ᱫᱚ ᱵᱟᱹᱧ ᱵᱟᱰᱟᱭᱟ᱾ ᱟᱪᱪᱷᱟ, ᱦᱤᱱᱫᱤ ᱫᱚ ᱯᱨᱚᱵᱞᱮᱢ ᱦᱩᱭᱩᱜ ᱜᱮ ᱛᱤᱧᱟ᱾ ᱚᱵᱚᱥᱥᱳᱭ, ᱡᱚᱢᱟᱜ ᱚᱵᱚᱥᱥᱳᱭ, ᱡᱚᱢ ᱢᱟ ᱚᱠᱚᱭ ᱵᱟᱠᱚ ᱠᱩᱥᱤᱭᱟᱜ ᱜᱮᱭᱟ, ᱡᱚᱛᱚ ᱦᱚᱲ ᱜᱮ᱾ ᱫᱟᱠᱟ ᱡᱩᱫᱤ ᱵᱟᱢ ᱡᱚᱢᱟ, ᱚᱱᱟ ᱫᱚ ᱚᱠᱚᱭ ᱦᱚᱸ ᱜᱮ, ᱟᱢ ᱛᱮᱦᱮᱧ ᱢᱤᱫ ᱫᱤᱱᱮ ᱵᱟᱢ ᱡᱚᱢᱟ, ᱵᱟᱨ ᱫᱤᱱ ᱵᱟᱢ ᱡᱚᱢᱟ, ᱛᱟᱨᱯᱚᱨᱮᱨ ᱫᱤᱱ ᱫᱚ ᱚᱴᱳᱢᱮᱴᱤᱠᱞᱤ ᱡᱚᱢ ᱜᱮᱭᱟᱢ᱾ ᱨᱮᱸᱜᱮᱡ ᱡᱟᱞᱟ ᱛᱮᱜᱮ ᱦᱚᱲ ᱠᱟᱹᱢᱤ ᱠᱚᱠᱚ ᱪᱟᱞᱟᱜ ᱠᱟᱱᱟ ᱠᱚ ᱵᱟᱨᱦᱮ, ᱦᱮᱸ ᱥᱮ? ᱦᱤᱱᱫᱤ ᱫᱚ ᱯᱨᱚᱵᱞᱮᱢ ᱦᱩᱭᱩᱜ ᱜᱮ ᱛᱤᱧᱟ, ᱚᱱᱟ ᱠᱷᱟᱹᱛᱤᱨ ᱦᱤᱱᱫᱤ ᱵᱟᱹᱧ ᱞᱟᱹᱭ ᱜᱮ ᱛᱤᱧᱟ᱾ Thank you. ᱦᱳᱭ᱾ ᱵᱟᱝᱜᱮ, ᱚᱱᱟ ᱠᱚᱫᱚ ᱵᱟᱝᱜᱮ᱾ ᱟᱪᱪᱷᱟ, ᱟᱥᱟᱢ ᱠᱷᱚᱱᱮᱢ ᱞᱟᱹᱭᱮᱜᱼᱟ, ᱱᱟᱯᱟᱭ ᱠᱟᱛᱷᱟ᱾ ᱛᱮᱦᱮᱧ ᱫᱚᱧ ᱞᱟᱹᱭ ᱠᱮᱜᱼᱟ ᱛᱚ ᱦᱟᱹᱠᱩ, ᱵᱟᱯᱮ ᱟᱸᱡᱚᱢᱮᱜᱼᱟ, ᱦᱮᱢᱵᱨᱚᱢ ᱮᱱᱴᱟᱨᱴᱮᱱᱢᱮᱱᱴ, ᱤᱧ ᱠᱚ ᱞᱟᱹᱭ ᱠᱮᱜᱼᱟ ᱛᱚ ᱡᱮ ᱦᱟᱹᱠᱩ ᱞᱮ ᱩᱛᱩ ᱟᱠᱟᱫ ᱠᱚᱣᱟ ᱛᱮᱦᱮᱧ ᱫᱚ᱾ ᱠᱮ ᱵᱷᱟᱭ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱪᱮᱥᱴᱟᱭ ᱛᱟᱵᱚ ᱯᱮ ᱡᱟᱛᱮᱱᱟᱜ ᱞᱚᱜᱚᱱ ᱜᱮ ᱡᱟᱛᱮ ᱦᱩᱭᱩᱜ ᱛᱤᱧ ᱢᱟ, ᱦᱮᱸ ᱥᱮ? ᱡᱟᱛᱮ ᱡᱟᱦᱟᱱᱟᱜ ᱢᱤᱫᱴᱟᱝ ᱠᱟᱹᱢᱤ ᱠᱚᱦᱚᱧ ᱧᱟᱢ ᱢᱟ, ᱯᱞᱟᱥ ᱥᱟᱠᱥᱮᱥ ᱦᱚᱧ ᱛᱟᱦᱮᱱ ᱛᱤᱧ ᱢᱟ, ᱛᱟᱦᱚᱞᱮ ᱠᱷᱟᱱ ᱜᱮ ᱩᱥᱟᱹᱨᱟ ᱜᱮ ᱱᱟᱜ ᱚᱱᱟ ᱫᱤᱱ ᱦᱚᱸ ᱥᱮᱴᱮᱨᱚᱜᱼᱟ᱾ ᱵᱟᱫᱚᱞ, ᱱᱚᱣᱟ ᱫᱚ ᱵᱟᱝ ᱜᱮ, ᱚᱱᱠᱟᱱ ᱠᱟᱛᱷᱟ ᱫᱚ ᱵᱟᱝ ᱠᱟᱱᱟ, ᱦᱮᱸ ᱥᱮ? ᱟᱪᱪᱷᱟ, ᱚᱵᱚᱥᱥᱳᱭ, ᱥᱚᱢᱚᱭ ᱦᱮᱡ ᱞᱮᱱᱠᱷᱟᱱ ᱚᱵᱚᱥᱥᱳᱭ ᱚᱱᱟ ᱦᱚᱸᱧ ᱫᱮᱠᱷᱟᱣ ᱟᱵᱚᱱᱟ᱾ ᱟᱪᱪᱷᱟ, ᱥᱟᱱᱛᱟᱞᱤ ᱥᱮᱨᱮᱧ᱾ ᱟᱪᱪᱷᱟ, ᱱᱤᱛᱚᱜ ᱫᱚ ᱵᱟᱹᱧ ᱚᱞᱟ ᱱᱟᱜ, ᱛᱚᱵᱮ ᱪᱮᱫ ᱞᱮᱠᱟᱛᱮ ᱚᱞ ᱜᱟᱱᱚᱜᱼᱟ, ᱚᱱᱟ ᱦᱚᱸ ᱞᱟᱹᱭ ᱵᱤᱱᱟ᱾ ᱱᱤᱭᱟᱹ ᱡᱟᱭᱜᱟ ᱨᱮᱫᱚ ᱵᱟᱹᱧ ᱚᱞ ᱫᱟᱲᱮᱭᱟᱜᱼᱟ ᱩᱱᱟᱹᱜ ᱞᱚᱜᱚᱱ ᱫᱚ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱫᱮᱵᱤᱞᱟᱞ᱾ ᱵᱟᱝ ᱜᱮ, ᱱᱚᱨᱢᱟᱞ ᱜᱳᱞᱟ᱾ ᱵᱟᱝ ᱜᱮ, ᱱᱚᱨᱢᱟᱞ ᱜᱮ, ᱱᱟᱯᱟᱭ ᱜᱤᱭᱟᱹᱧ᱾ ᱦᱮᱢᱚᱱᱛ, ᱟᱢ ᱪᱮᱫ ᱞᱮᱠᱟ ᱢᱮᱱᱟᱜ ᱢᱮᱭᱟ? ᱟᱪᱪᱷᱟ, ᱢᱟᱱᱚᱥ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱥᱟᱜᱚᱨ, thank you. ᱡᱚᱦᱟᱨ ᱜᱮ᱾ ᱱᱟᱨᱟᱭᱚᱱ ᱦᱮᱢᱵᱨᱚᱢ᱾ ᱦᱤᱱᱫᱤ ᱥᱮ ᱵᱮᱝᱜᱚᱞᱤ, ᱥᱚᱨᱤ, ᱦᱤᱱᱫᱤ ᱥᱮ ᱥᱟᱱᱛᱟᱞᱤ? ᱡᱟᱦᱟᱸᱭ ᱠᱚᱯᱮ ᱠᱩᱞᱤᱧ ᱠᱟᱱᱟ ᱡᱮ ᱚᱠᱚᱭ ᱯᱷᱮᱵᱟᱨᱤᱴ ᱦᱤᱨᱳ, ᱚᱵᱚᱥᱥᱳᱭ, ᱠᱷᱩᱵ ᱮᱠᱴᱟ ᱫᱚ ᱵᱟᱝ ᱜᱮ, ᱯᱷᱤᱞᱴᱟᱨ ᱠᱚᱦᱚᱸ ᱠᱤᱪᱷᱩ ᱞᱟᱜᱟᱣ ᱜᱤᱭᱟᱹᱧ, ᱢᱟᱱᱮ ᱠᱤᱪᱷᱩᱴᱟ, ᱡᱷᱚᱛᱚ ᱫᱚ ᱵᱟᱝ ᱜᱮ᱾ ᱠᱟᱞᱟᱨᱥ, ᱵᱮᱠᱜᱨᱟᱣᱩᱱᱰ᱾ ᱟᱪᱪᱷᱟ, ᱵᱷᱚᱸᱡᱽ ᱫᱤᱥᱚᱢ ᱵᱟ, ᱟᱹᱰᱤ ᱱᱟᱯᱟᱭ ᱠᱟᱛᱷᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱡᱟᱦᱟᱸᱭ ᱠᱚᱯᱮ ᱠᱩᱞᱤᱧ ᱠᱟᱱᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱦᱳᱭ, ᱟᱞᱮ ᱚᱲᱟᱜ ᱨᱮᱫᱚ ᱢᱤᱫᱴᱟᱝ ᱜᱮ ᱜᱤᱫᱽᱨᱟᱹ ᱢᱮᱱᱟᱭᱟ, ᱵᱷᱟᱭᱯᱳ ᱢᱮᱱᱟᱭᱟ ᱥᱩᱫᱷᱩ, ᱥᱩᱫᱷᱩ ᱵᱷᱟᱭᱯᱳ ᱢᱮᱱᱟᱭᱟ᱾ ᱱᱟᱯᱟᱭ ᱜᱤᱭᱟᱹᱧ ᱤᱧ ᱫᱚ ᱨᱟᱡᱩ, ᱱᱟᱯᱟᱭ ᱜᱤᱭᱟᱹᱧ ᱤᱧ ᱫᱚ, ᱡᱟᱦᱟᱸᱭ ᱠᱚᱯᱮ ᱠᱩᱞᱤᱧ ᱠᱟᱱᱟ, ᱢᱟᱨᱥᱟᱞ ᱦᱮᱢᱵᱨᱚᱢ, ᱱᱟᱯᱟᱭ ᱜᱤᱭᱟᱹᱧ᱾ ᱵᱟᱝᱟ᱾ ᱫᱮᱵᱤᱞᱟᱞ, ᱵᱟᱝᱜᱮ, ᱚᱱᱟ ᱠᱚᱫᱚ ᱵᱟᱝᱜᱮ᱾ ᱤᱧ ᱫᱚ ᱱᱚᱨᱢᱟᱞ ᱥᱟᱫᱟ ᱥᱤᱫᱟᱹ ᱦᱚᱲ ᱠᱟᱹᱱᱟᱹᱧ ᱢᱤᱫᱴᱟᱝ, ᱥᱤᱝᱜᱟᱨ ᱠᱚᱫᱚ ᱵᱟᱝ ᱠᱟᱹᱱᱟᱹᱧ, ᱵᱟᱴ ᱦᱳᱭ, ᱠᱮ ᱵᱷᱟᱭ, ᱟᱹᱰᱤ ᱜᱟᱱ ᱜᱮ᱾ ᱟᱪᱪᱷᱟ, ᱱᱚᱣᱟ ᱠᱮ ᱵᱷᱟᱭ, ᱱᱚᱣᱟ ᱫᱚ ᱟᱢᱟᱜ ᱪᱮᱱᱮᱞ ᱠᱟᱱ ᱛᱟᱢᱟ ᱥᱮ ᱪᱮᱫ? ᱠᱷᱩᱥᱤ, ᱡᱚᱦᱟᱨ ᱜᱮ᱾ ᱠᱷᱩᱥᱤ, ᱤᱧ ᱫᱚ ᱱᱟᱯᱟᱭ ᱜᱮ, ᱟᱢ ᱪᱮᱫ ᱞᱮᱠᱟ ᱢᱮᱱᱟᱜ ᱢᱮᱭᱟ? ᱟᱢ ᱪᱮᱫ ᱞᱮᱠᱟ ᱢᱮᱱᱟᱜ ᱢᱮᱭᱟ ᱠᱷᱩᱥᱤ? ᱵᱟᱝ ᱜᱮ ᱥᱚᱱᱟᱛᱚᱱ ᱢᱟᱱᱰᱤ, ᱫᱟᱠᱟ ᱠᱚᱫᱚ ᱵᱟᱹᱧ ᱡᱚᱢ ᱟᱠᱟᱜᱼᱟ, ᱫᱮᱨᱤ ᱜᱮᱭᱟ, ᱥᱮ 10:30, 11ᱴᱟ᱾ ᱦᱮᱢᱵᱨᱚᱢ, ᱦᱮᱢᱵᱨᱚᱢ ᱮᱱᱴᱟᱨᱴᱮᱱᱢᱮᱱᱴ, ᱥᱤᱢ ᱠᱚᱫᱚᱞᱮ ᱟᱹᱥᱩᱞ ᱟᱠᱟᱫ ᱠᱚᱜᱮᱭᱟ, ᱢᱮᱱᱟᱜ ᱠᱚᱣᱟ ᱰᱷᱮᱨ ᱜᱮ, ᱵᱟᱞᱮ ᱦᱤᱥᱟᱹᱵ ᱟᱠᱟᱫ ᱠᱚᱣᱟ᱾ ᱦᱤᱡᱩᱜ ᱯᱮ ᱱᱟ ᱟᱞᱮ ᱱᱚᱛᱮ ᱦᱤᱨᱤ ᱠᱚ ᱤᱱ ᱦᱤᱞᱳᱜ᱾ ᱛᱟᱦᱞᱮ ᱥᱤᱢ ᱠᱚ ᱜᱚᱡ ᱵᱟᱲᱟ ᱦᱩᱭᱩᱜᱼᱟ᱾ ᱵᱟᱥᱠᱮ ᱮᱱᱴᱟᱨᱴᱮᱱᱢᱮᱱᱴ, ᱱᱟᱯᱟᱭ ᱨᱮᱜᱮ ᱢᱤᱱᱟᱹᱧᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ᱾ ᱵᱟᱝᱜᱮ᱾ ᱵᱟᱹᱧ ᱵᱟᱲᱟᱭᱟ ᱚᱱᱟ ᱫᱚ᱾ ᱡᱟᱦᱟᱸᱭ ᱠᱚᱯᱮ ᱠᱩᱞᱤᱧ ᱠᱟᱱᱟ, ᱵᱟᱝᱜᱮ, ᱰᱤᱱᱟᱨ ᱠᱚᱫᱚ ᱵᱟᱝ ᱦᱩᱭ ᱠᱟᱱᱟ, ᱦᱮᱸ ᱥᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱫᱟᱠᱟ ᱠᱚᱫᱚ ᱵᱟᱹᱧ ᱡᱚᱢ ᱟᱠᱟᱫᱼᱟ᱾ ᱟᱨ ᱟᱪᱪᱷᱟ, ᱩᱲᱤᱥᱥᱟ ᱠᱷᱚᱡ ᱵᱟᱝ? ᱟᱪᱪᱷᱟ, ᱪᱮᱫ ᱠᱚᱢ ᱪᱤᱠᱟᱹᱭ ᱜᱮᱭᱟ ᱵᱟᱥᱠᱮ ᱮᱴᱮᱱᱰᱮᱱᱴ ᱢᱮᱱ? ᱨᱟᱡᱮᱱᱫᱨᱚ ᱢᱟᱹᱡᱷᱤ, ᱡᱚᱦᱟᱨ ᱜᱮ᱾ ᱟᱯᱠᱟ ᱡᱚᱦᱟᱨ᱾ ᱥᱮᱯᱴᱤ, ᱡᱚᱦᱟᱨ ᱜᱮ, ᱱᱟᱯᱟᱭ ᱜᱮ᱾ ᱟᱪᱪᱷᱟ, ᱞᱟᱹᱭ ᱵᱤᱱ ᱟᱹᱵᱤᱱᱟᱜ ᱱᱟᱢᱵᱟᱨ, ᱞᱟᱹᱭ ᱵᱤᱱ ᱱᱟᱜ᱾ ᱱᱟᱯᱟᱭ ᱜᱮ ᱢᱤᱱᱟᱹᱧᱟ ᱤᱧ ᱫᱚ᱾ ᱵᱟᱝᱜᱮ, ᱞᱟᱭᱤᱵᱷ ᱵᱷᱤᱰᱤᱭᱳ ᱨᱮ ᱦᱮᱡ ᱠᱟᱛᱮ, ᱱᱚᱨᱢᱟᱞ ᱫᱮᱠᱷᱚ, ᱡᱟᱦᱟᱸ ᱥᱮᱫ ᱡᱩᱫᱤ ᱪᱟᱞᱟᱜ ᱟᱹᱧ ᱵᱟ ᱵᱷᱤᱰᱤᱭᱳ ᱠᱚ, ᱥᱚᱨᱴ ᱵᱷᱤᱰᱤᱭᱳ ᱠᱷᱟᱹᱛᱤᱨ ᱫᱚ ᱱᱤᱭᱟᱹ ᱯᱮ ᱞᱟᱹᱭ ᱫᱟᱲᱮᱭᱟᱜᱼᱟ ᱡᱮ ᱵᱟᱝᱟ, ᱢᱮᱠᱟᱯ ᱨᱮᱱᱟᱜ ᱢᱤᱫᱴᱟᱝ ᱠᱟᱨᱚᱱ ᱢᱮᱱᱟᱜᱼᱟ ᱟᱹᱱᱤᱡ, ᱚᱱᱟᱧ ᱵᱩᱡᱷᱟᱹᱣ ᱠᱮᱜᱼᱟ᱾ ᱵᱟᱴ ᱡᱟᱦᱟᱸ ᱥᱮᱫ ᱡᱩᱫᱤ ᱪᱟᱞᱟᱜ ᱠᱷᱟᱱᱤᱧ, ᱛᱚᱵᱮ ᱜᱮ ᱢᱮᱠᱟᱯ ᱠᱚ ᱦᱩᱭᱩᱜᱼᱟ᱾ ᱵᱟᱴ ᱟᱯᱮ ᱠᱚ ᱥᱟᱞᱟᱜ ᱡᱚᱠᱷᱚᱱ ᱞᱟᱭᱤᱵᱷ ᱵᱷᱤᱰᱤᱭᱳ ᱨᱤᱧ ᱦᱤᱡᱩᱜ ᱜᱮᱭᱟ, ᱠᱷᱩᱵ ᱮᱠᱴᱟ ᱫᱚ ᱢᱮᱠᱟᱯ ᱵᱟᱹᱧ ᱛᱟᱦᱮᱱ ᱜᱮᱭᱟ, ᱦᱮᱸ ᱥᱮ᱾ ᱟᱨ ᱤᱧᱟᱹᱜ ᱫᱚ ᱱᱚᱣᱟ ᱫᱚ ᱵᱟᱹᱧ ᱢᱚᱱᱮᱭ ᱜᱮᱭᱟ ᱩᱱᱟᱹᱜ ᱴᱟ ᱯᱨᱚᱭᱳᱡᱚᱱ ᱦᱚᱸ ᱡᱮ ᱢᱮᱠᱟᱯ ᱜᱮ ᱫᱚᱨᱠᱟᱨ ᱠᱟᱱᱟ ᱢᱮᱱᱛᱮ᱾ ᱡᱟᱨ ᱡᱮᱢᱚᱱ ᱚᱱᱟ ᱫᱚ ᱪᱚᱭᱮᱥ ᱛᱟᱦᱮᱱ ᱛᱟᱠᱚᱣᱟ᱾ ᱟᱪᱪᱷᱟ, ᱦᱩᱭᱩᱜ ᱜᱮᱭᱟ, ᱠᱳᱱᱳ ᱚᱥᱩᱵᱤᱫᱷᱟ ᱵᱟᱹᱪᱩᱜ ᱟᱹᱱᱤᱡ᱾ ᱟᱪᱪᱷᱟ, ᱰᱩᱢᱠᱟ ᱠᱷᱚᱱ ᱯᱮ ᱞᱟᱹᱭᱮᱫᱼᱟ ᱵᱟᱝ? ᱵᱮᱝᱜᱚᱞᱤ ᱛᱮᱫᱚ ᱵᱟᱝ ᱜᱮ, ᱡᱟᱥᱴ ᱥᱟᱱᱛᱟᱞᱤ ᱛᱮ᱾ Thank you. ᱚᱵᱚᱥᱥᱳᱭ, ᱚᱱᱟ ᱠᱚᱢᱟ᱾ ᱥᱤᱫᱷᱩ ᱢᱩᱨᱢᱩ ᱮᱱᱴᱟᱨᱴᱮᱱᱢᱮᱱᱴ᱾ ᱥᱤᱫᱷᱩ ᱢᱩᱨᱢᱩ᱾ ᱵᱮᱝᱜᱚᱞᱤ ᱛᱮᱫᱚ ᱵᱟᱝᱜᱮ, ᱥᱟᱱᱛᱟᱞᱤ ᱛᱮ ᱡᱩᱫᱤᱢ ᱫᱟᱲᱮᱭᱟᱜ ᱠᱷᱟᱱ, ᱨᱟᱡᱩ ᱥᱤᱱᱦᱟ᱾ ᱦᱮᱸ ᱥᱮ? ᱦᱮᱸ᱾ ᱪᱮᱫ ᱪᱤᱠᱟᱹᱢ ᱪᱟᱹᱞᱩᱭᱟ ᱟᱨᱦᱚᱸ? ᱯᱮᱨᱮᱡ ᱥᱮ ᱵᱟᱝ ᱯᱮᱨᱮᱡ ᱮᱱ ᱛᱟᱭ ᱥᱮ ᱵᱟᱝ? ᱵᱟᱹᱞᱛᱤ ᱠᱚᱫᱚ ᱫᱟᱜ ᱢᱮᱱᱟᱜᱼᱟ ᱛᱚ? ᱩᱱᱤ ᱜᱤᱫᱽᱨᱟᱹ ᱪᱤᱠᱟᱹ ᱦᱚᱪᱚ ᱠᱮᱫᱮᱭᱟ ᱚᱸᱰᱮ? ᱪᱮᱫᱟᱜ ᱮ ᱪᱤᱠᱟᱹᱭᱮᱱᱟ ᱩᱱᱤ? ᱱᱚᱣᱟ ᱵᱟᱝ ᱛᱟᱦᱮᱸ ᱞᱮᱱ ᱛᱟᱭᱟ ᱛᱚ᱾ ᱱᱚᱣᱟ ᱫᱚ ᱟᱢᱮᱢ ᱥᱚᱯᱷᱴᱣᱮᱭᱟᱨ ᱤᱭᱟᱹ ᱟᱠᱟᱫ? ᱦᱮᱸ᱾ ᱦᱮᱸ? ᱪᱮᱫ ᱥᱚᱯᱷᱴᱣᱮᱭᱟᱨ ᱤᱭᱟᱹ ᱟᱠᱟᱫ ᱛᱟᱭᱟ? ᱥᱚᱯᱷᱴᱣᱮᱭᱟᱨ ᱠᱚᱫᱚ ᱵᱟᱝᱟ, ᱯᱷᱳᱱ ᱨᱮᱱᱟᱜ ᱠᱟᱱᱟ ᱵᱟᱝ? ᱯᱷᱳᱱ ᱨᱮᱱᱟᱜ ᱢᱟ ᱵᱟᱝ ᱛᱟᱦᱮᱸ ᱞᱮᱱ, ᱤᱧ ᱡᱚᱠᱷᱚᱱᱤᱧ ᱤᱭᱟᱹ ᱠᱮᱫᱟ, ᱟᱨ ᱟᱢ ᱡᱷᱚᱛᱚᱢ ᱵᱟᱲᱟᱭ ᱞᱮᱱᱠᱷᱟᱱ ᱛᱟᱦᱞᱮ ᱠᱷᱟᱱ ᱢᱟ ᱦᱩᱭ ᱠᱚᱜᱼᱟ᱾ ᱱᱚᱣᱟ ᱱᱤᱞ ᱱᱤᱞ ᱢᱮᱫ ᱨᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ, ᱦᱮᱸ ᱥᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱟᱡᱟᱜ ᱤᱪᱪᱷᱟᱹ, ᱩᱱᱤ ᱵᱟᱭ ᱫᱟᱲᱮᱭᱟᱜ ᱠᱟᱱᱟ, ᱧᱮᱞᱮ ᱠᱟᱱᱟ ᱱᱚᱝᱠᱟ᱾ ᱥᱟᱱᱛᱟᱞᱤ ᱛᱮᱜᱮ᱾ Thank you, ᱢᱟᱭᱱᱟ ᱥᱤᱝ᱾ ᱱᱚᱣᱟ ᱫᱚ ᱟᱞᱚᱢ ᱤᱭᱟᱹᱭᱟ, ᱱᱚᱣᱟ ᱫᱚ ᱢᱤᱫᱴᱟᱝ ᱜᱮ ᱛᱟᱹᱞᱤᱧ ᱟᱹᱞᱤᱧᱟᱜ᱾ ᱵᱟᱝᱜᱮ, ᱥᱟᱱᱛᱟᱞᱤ᱾ ᱵᱟᱝᱜᱮ, ᱵᱟᱹᱪᱩᱜ ᱟᱹᱱᱤᱡ᱾ ᱟᱪᱪᱷᱟ, ᱱᱟᱢᱵᱟᱨ ᱵᱟ? ᱟᱪᱪᱷᱟ, ᱟᱪᱪᱷᱟ᱾ ᱤᱧ ᱴᱷᱮᱱ ᱫᱚ ᱱᱤᱛᱚᱜ ᱡᱩᱫᱤ ᱢᱮᱱᱟᱜ ᱠᱷᱟᱱᱮ ᱦᱚᱸ ᱪᱮᱫ ᱞᱮᱠᱟᱛᱤᱧ ᱮᱢ ᱫᱟᱲᱮᱭᱟᱢᱟ ᱱᱚᱰᱮ ᱫᱚ? ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱞᱚᱜᱚᱱᱚᱜ ᱟᱢ ᱠᱤ? ᱱᱤᱛᱚᱜ ᱮᱱᱟ ᱩᱭᱦᱟᱹᱨ ᱦᱩᱭᱩᱜ ᱠᱟᱱ ᱛᱟᱢᱟ ᱛᱩᱯᱩ ᱨᱮᱱᱟᱜ᱾ Thank you. ᱞᱟᱹᱭ ᱛᱟᱵᱚ ᱯᱮ ᱡᱟᱦᱟᱸᱭ ᱠᱚ᱾ ᱟᱪᱪᱷᱟ, ᱯᱩᱨᱩᱞᱤᱭᱟᱹ ᱡᱮᱞᱟ ᱠᱷᱚᱱ ᱯᱮ ᱞᱟᱹᱭᱮᱜᱼᱟ ᱵᱟᱝ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱞᱟᱭᱤᱵᱷ ᱨᱮ ᱦᱮᱡ ᱨᱮᱱᱟᱜ ᱠᱤᱪᱷᱩ ᱵᱮᱱᱤᱯᱷᱤᱴ ᱧᱟᱢᱚᱜ ᱜᱮᱭᱟ᱾ ᱡᱟᱦᱟᱸᱭ ᱠᱚ ᱤᱭᱩᱴᱤᱭᱩᱵᱟᱨ ᱠᱟᱱᱟ ᱵᱚᱱ, ᱮᱠᱢᱟᱛᱨᱚ ᱚᱱᱟ ᱫᱚ ᱩᱱᱠᱩ ᱜᱮᱠᱚ ᱵᱟᱲᱟᱭᱟ ᱱᱟᱜ᱾ ᱪᱮᱫ ᱦᱚᱸ ᱜᱮ ᱵᱟᱝ ᱜᱮ, ᱡᱟᱥᱴ ᱢᱤᱫᱴᱮᱱ ᱪᱷᱳᱴᱳ ᱠᱷᱟᱴᱳ ᱢᱤᱫᱴᱤᱡ ᱴᱤᱭᱩᱥᱚᱱ ᱵᱮᱪ ᱢᱮᱱᱟᱜ ᱜᱮᱛᱤᱧᱟ, ᱵᱟᱥᱠᱮ ᱮᱱᱴᱟᱨᱴᱮᱱᱢᱮᱱᱴ, ᱦᱮᱸ ᱥᱮ᱾ ᱚᱱᱟ ᱫᱚ ᱵᱟᱹᱵᱩ, ᱚᱱᱟ ᱫᱚ ᱟᱯᱮᱭᱟᱜ ᱵᱮᱯᱟᱨ ᱠᱟᱱᱟ, ᱟᱯᱮᱭᱟᱜ ᱵᱮᱠᱛᱤᱜᱚᱛᱚ ᱵᱮᱯᱟᱨ ᱠᱟᱱᱟ, ᱚᱱᱟ ᱫᱚ ᱵᱟᱹᱧ ᱞᱟᱹᱭᱟ᱾ ᱥᱩᱨᱮᱥ, ᱥᱤᱝᱜᱮᱞ, ᱥᱤᱝᱜᱮᱞ ᱜᱤᱭᱟᱹᱧ, ᱟᱱᱢᱮᱨᱤᱰ᱾ ᱟᱪᱪᱷᱟ, ᱨᱟᱭᱨᱚᱝᱯᱩᱨ ᱵᱟᱝ? ᱱᱟᱯᱟᱭ ᱠᱟᱛᱷᱟ ᱠᱟᱱᱟ᱾ ᱵᱟᱝ ᱜᱮ, ᱚᱱᱟ ᱠᱚᱫᱚ ᱵᱟᱹᱧ ᱵᱟᱰᱟᱭ ᱜᱮᱭᱟ᱾ ᱰᱩᱢᱠᱟᱹ ᱢᱩᱢᱠᱟᱹ ᱠᱚᱫᱚ ᱩᱱᱟᱹᱜ ᱫᱚ, ᱳᱭᱮᱥᱴ ᱵᱮᱝᱜᱚᱞ ᱨᱮ ᱡᱟᱥᱴ ᱯᱨᱚᱯᱟᱨᱞᱤ ᱡᱟᱦᱟᱸ ᱥᱟᱱᱛᱟᱲ ᱠᱚᱠᱚ ᱛᱟᱦᱮᱱ ᱜᱮᱭᱟ, ᱤᱱᱟᱹᱜᱮ᱾ ᱚᱵᱚᱥᱥᱳᱭ, ᱵᱳᱞᱯᱩᱨ ᱨᱮᱫᱚ ᱤᱧ ᱵᱟᱵᱟ ᱦᱚᱸ ᱞᱟᱹᱭᱮᱫ ᱜᱮ ᱛᱟᱦᱮᱸᱫ ᱡᱮ ᱪᱟᱞᱟᱜ ᱠᱟᱛᱷᱟ, ᱡᱮ ᱢᱤᱫᱴᱟᱝ ᱴᱨᱤᱯ ᱨᱮ ᱪᱟᱞᱟᱜ ᱠᱟᱛᱷᱟ, ᱡᱮᱴᱟ 25ᱥᱮ ᱵᱳᱭᱥᱟᱠᱷ ᱪᱟᱞᱟᱣ ᱨᱮᱱᱟᱜ ᱠᱟᱛᱷᱟ᱾ ᱪᱮᱫ ᱵᱟᱢ ᱧᱮᱞ ᱧᱟᱢᱮᱫᱼᱟ? ᱚᱱᱤᱞ ᱢᱩᱨᱢᱩ, ᱢᱩᱨᱢᱩ ᱠᱟᱱᱟᱢ? ᱟᱪᱪᱷᱟ, ᱡᱚᱦᱟᱨ ᱜᱮ᱾ ᱱᱮ ᱵᱨᱟᱭᱤᱴᱱᱮᱥ ᱤᱧ ᱵᱟᱲᱦᱟᱣ ᱟᱢ ᱠᱟᱱᱟ᱾ ᱱᱮ ᱵᱨᱟᱭᱤᱴᱱᱮᱥ ᱵᱟᱲᱦᱟᱣ ᱞᱮᱠᱷᱟᱱ ᱜᱮᱢ ᱧᱮᱞ ᱧᱟᱢᱟ᱾ ᱵᱟᱹᱧ ᱵᱟᱰᱟᱭᱟ ᱵᱟᱥᱠᱮ ᱚᱱᱟ ᱫᱚ ᱱᱟᱜ᱾ ᱤᱱᱥᱴᱟᱜᱨᱟᱢ ᱟᱭᱰᱤ ᱫᱚ ᱱᱚᱰᱮ ᱫᱚ ᱵᱟᱹᱧ ᱞᱤᱝᱠ ᱠᱟᱜᱼᱟ, ᱡᱟᱥᱴ ᱯᱷᱮᱥᱵᱩᱠ ᱨᱮᱱᱟᱜ ᱞᱤᱝᱠ ᱤᱧ ᱮᱢ ᱠᱟᱜᱼᱟ᱾ ᱟᱨ ᱤᱱᱥᱴᱟᱜᱨᱟᱢ ᱨᱮ ᱩᱱᱟᱹᱜ ᱴᱟᱭᱤᱢ ᱵᱟᱝ ᱛᱟᱦᱮᱱ ᱜᱮᱛᱤᱧᱟ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱨᱚᱜᱷᱩᱱᱟᱛᱷ ᱢᱩᱨᱢᱩ, ᱡᱟᱦᱟᱸᱭ ᱠᱚᱯᱮ ᱠᱩᱞᱤᱧ ᱠᱟᱱᱟ᱾ ᱟᱢᱤ ᱯᱩᱪᱠᱤ, ᱟᱨ ᱡᱟᱦᱟᱸ ᱵᱷᱟᱥᱟᱢ ᱠᱩᱞᱤᱧ ᱠᱟᱱᱟ, ᱵᱟᱰᱟᱭ ᱜᱤᱭᱟᱹᱧ ᱵᱮᱝᱜᱚᱞᱤ ᱫᱚ, ᱵᱟᱴ ᱵᱮᱝᱜᱚᱞᱤ ᱛᱮᱫᱚ ᱱᱚᱰᱮ ᱫᱚ ᱵᱟᱝᱟ, ᱥᱟᱱᱛᱟᱲ ᱛᱮ ᱡᱩᱫᱤᱢ ᱨᱚᱲ ᱫᱟᱲᱮᱭᱟᱜ ᱠᱷᱟᱱᱮ ᱨᱚᱲ ᱢᱮ᱾ ᱥᱩᱨᱮᱥ, ᱡᱮᱦᱮᱛᱩ ᱡᱚᱭᱮᱱᱴ ᱯᱷᱮᱢᱮᱞᱤ ᱨᱮ ᱟᱣᱟᱡᱽ ᱫᱚ ᱦᱤᱡᱩᱜ ᱜᱮᱭᱟ ᱥᱮ, ᱥᱟᱣᱩᱱᱰ ᱫᱚ ᱦᱤᱡᱩᱜ ᱜᱮᱭᱟ᱾ ᱦᱩᱲᱩ ᱠᱚᱫᱚ ᱵᱟᱞᱮ ᱨᱚᱦᱚᱭ ᱠᱟᱜᱼᱟ, ᱥᱚᱱᱟᱛᱚᱱ ᱢᱟᱱᱰᱤ, ᱱᱤᱛ ᱦᱚᱸ ᱴᱟᱭᱤᱢ ᱚᱠᱛᱚ ᱵᱟᱝ ᱥᱮᱴᱮᱨ ᱟᱠᱟᱱᱟ ᱱᱟᱜ᱾ ᱥᱚᱵᱮ ᱛᱚ ᱡᱟᱹᱯᱩᱫ ᱢᱟᱱᱮ ᱥᱮᱴᱮᱨ, ᱢᱟᱱᱮ ᱡᱟᱹᱯᱩᱫᱮᱜᱼᱟᱭ ᱱᱟᱜ᱾ ᱟᱫᱚ ᱜᱟᱯᱟ ᱢᱮᱭᱟᱝ ᱠᱷᱚᱱᱟᱜ ᱢᱟᱴᱷ ᱠᱚ ᱥᱤ ᱦᱩᱭᱩᱜᱼᱟ᱾ ᱥᱤ ᱞᱮᱱᱠᱷᱟᱱ ᱜᱮ ᱱᱟᱜ ᱟᱫᱚ ᱛᱚᱲᱟ ᱢᱟᱱᱮ ᱨᱚᱦᱚᱭ ᱦᱩᱭᱩᱜᱼᱟ ᱱᱟᱜ᱾ ᱱᱤᱛ ᱦᱚᱸ ᱟᱹᱣᱨᱤ ᱞᱮ ᱥᱴᱟᱨᱴᱟ᱾ ᱫᱮᱠᱷᱚ, ᱱᱚᱣᱟ ᱫᱚ ᱢᱤᱫᱴᱟᱝ ᱡᱟᱦᱟᱸ ᱠᱟᱛᱷᱟ ᱟᱢᱮᱢ ᱠᱩᱞᱤᱧ ᱠᱟᱱᱟ ᱠᱤ ᱵᱷᱟᱭ, ᱵᱟᱨ ᱵᱟᱨ ᱢᱤᱫᱴᱟᱝ ᱠᱟᱛᱷᱟ ᱜᱮᱢ ᱠᱩᱞᱤᱧ ᱠᱟᱱᱟ᱾ ᱱᱚᱣᱟ ᱫᱚ ᱟᱢ ᱢᱤᱫᱴᱟᱝ ᱠᱩᱲᱤ ᱦᱚᱯᱚᱱ ᱠᱟᱱᱟᱢ ᱛᱚ? ᱥᱮ ᱠᱩᱲᱤ ᱦᱚᱯᱚᱱᱟᱜ ᱡᱟᱥᱴ ᱯᱨᱚᱯᱷᱟᱭᱤᱞ ᱨᱮ ᱟᱭᱰᱤ ᱴᱟᱜ ᱮᱢ ᱞᱟᱹᱭ ᱠᱟᱜᱼᱟ? ᱟᱢ ᱦᱚᱸ ᱢᱤᱫᱴᱟᱝ ᱠᱩᱲᱤ ᱦᱚᱯᱚᱱ ᱠᱟᱱᱟᱢ, ᱛᱚ ᱠᱩᱲᱤ ᱦᱚᱯᱚᱱ ᱪᱮᱫ ᱦᱩᱭ ᱫᱟᱲᱮᱭᱟᱜᱼᱟ? ᱛᱟᱦᱞᱮ ᱚᱱᱟ ᱟᱢᱮᱢ ᱵᱟᱰᱟᱭ ᱜᱮᱭᱟ ᱵᱷᱟᱜᱮ ᱴᱷᱤᱠ᱾ ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱤᱧ ᱠᱟᱹᱱᱟᱹᱧ, ᱡᱟᱦᱟᱸᱭ ᱠᱚᱯᱮ ᱠᱩᱞᱤᱧ ᱠᱟᱱᱟ᱾ ᱚᱱᱟ ᱫᱚ ᱵᱟᱹᱧ ᱠᱟᱛᱷᱟ ᱫᱟᱲᱮᱭᱟᱜ ᱠᱟᱱᱟ ᱱᱟᱜ, ᱵᱟᱥᱠᱮ ᱵᱟᱹᱵᱩ, ᱦᱮᱸ ᱥᱮ? Thank you. ᱨᱮᱴᱚ ᱥᱩᱫᱷᱩ ᱫᱚ ᱵᱟᱝᱜᱮ, ᱵᱟᱹᱨᱩᱰᱟᱝ ᱠᱚᱦᱚᱸ ᱢᱮᱱᱟᱜ ᱠᱚᱣᱟ, ᱵᱟᱴ ᱦᱟᱯᱮ ᱠᱟᱹᱴᱤᱡ ᱟᱨ ᱠᱟᱹᱴᱤᱡ ᱣᱮᱴ ᱦᱚᱪᱚᱣᱟᱜ ᱯᱮ, ᱠᱟᱹᱴᱤᱡ ᱛᱤᱥᱚᱜ ᱡᱟᱹᱯᱩᱫᱟᱭ ᱡᱟᱹᱥᱛᱤ ᱥᱮ, ᱤᱱ ᱦᱤᱞᱳᱜ ᱫᱚ ᱛᱟᱹᱦᱩ ᱨᱮᱴᱚ ᱠᱚᱠᱚ ᱨᱟᱜᱟ ᱠᱚ᱾ ᱟᱪᱪᱷᱟ, ᱴᱷᱤᱠ ᱜᱮᱭᱟ, ᱦᱤᱡᱩᱜ ᱛᱟᱵᱚᱱ ᱯᱮ᱾ ᱱᱚᱜᱼᱚᱭ ᱛᱚ ᱨᱟᱛ ᱮᱱᱮᱡ ᱦᱤᱡᱩᱜ ᱠᱟᱱᱟ ᱱᱟᱜ, ᱦᱤᱡᱩᱜ ᱛᱟᱵᱚᱱ ᱯᱮ ᱨᱟᱛ ᱨᱮ᱾ ᱡᱟᱦᱟᱸ ᱦᱩᱭᱩᱜ ᱠᱟᱱᱟ ᱪᱮᱫ, ᱢᱚᱞᱞᱟ ᱵᱤᱞᱟᱹ ᱨᱟᱛ ᱱᱟᱜ, ᱡᱟᱦᱟᱸ ᱫᱤᱠᱩ ᱨᱟᱛ ᱛᱤᱥᱚᱜ, ᱤᱱᱟᱹ ᱛᱟᱨ ᱯᱚᱨᱮᱨ ᱫᱤᱱ ᱜᱮ ᱱᱟᱜ ᱦᱩᱭᱩᱜ ᱠᱟᱱᱟ ᱛᱳᱢᱟᱨ ᱢᱚᱞᱞᱟ ᱵᱤᱞᱟᱹ ᱨᱟᱛ ᱮᱱᱮᱡ᱾ ᱫᱚᱢᱮ ᱠᱚ ᱦᱚᱨᱚᱜ ᱜᱮᱭᱟ, ᱥᱚᱡᱟ ᱨᱟᱛ ᱨᱮᱦᱚᱸ ᱟᱨ ᱩᱞᱴᱟ ᱨᱟᱛ ᱨᱮᱦᱚᱸ᱾ ᱪᱮᱫ ᱠᱷᱟᱹᱛᱤᱨᱮᱢ ᱠᱩᱞᱤ ᱠᱤᱫᱤᱧᱟ, ᱞᱟᱹᱭ ᱢᱮ? ᱦᱳᱭ, ᱨᱟᱜ ᱜᱮᱭᱟ ᱠᱚ᱾ ᱱᱚᱫᱤᱭᱟ ᱰᱤᱥᱴᱨᱤᱠᱴ ᱨᱮ ᱜᱟᱵᱵᱟᱨ᱾ ᱟᱪᱪᱷᱟ, SBS, ᱤᱧ ᱫᱚ ᱱᱚᱣᱟ, ᱤᱧ ᱦᱟᱲᱟᱢ ᱵᱟᱵᱟ ᱛᱟᱠᱚ, ᱜᱚᱲᱚᱢ ᱵᱩᱰᱷᱤ ᱛᱟᱠᱚ, ᱡᱮᱦᱮᱛᱩ ᱩᱱᱠᱩ ᱫᱚ ᱢᱟᱱᱮ ᱥᱟᱨᱵᱷᱤᱥ ᱞᱮᱜᱼᱟ ᱠᱚ, ᱩᱱᱠᱩ ᱫᱚ ᱯᱟᱹᱦᱤᱞ ᱠᱳᱣᱟᱴᱟᱨ ᱨᱮᱜᱮ ᱠᱚ ᱛᱟᱦᱮᱸ ᱞᱮᱱᱟ, ᱟᱨ ᱤᱧ ᱫᱚ ᱠᱳᱣᱟᱴᱟᱨ ᱨᱮᱜᱮ, ᱢᱟᱱᱮ ᱱᱚᱛᱮ ᱨᱮᱜᱮ ᱤᱧ ᱫᱚ, ᱦᱮᱸ ᱥᱮ, ᱳᱭᱮᱥᱴ ᱵᱮᱝᱜᱚᱞ ᱥᱮᱱ ᱨᱮᱜᱮ᱾ ᱡᱟᱹᱥᱛᱤ ᱫᱚ ᱵᱟᱝᱜᱮ, ᱥᱚᱱᱟᱛᱚᱱ ᱢᱟᱱᱰᱤ, ᱡᱟᱥᱴ MA ᱛᱟᱠ᱾ ᱟᱪᱪᱷᱟ, ᱢᱩᱨᱢᱩ ᱠᱟᱛᱷᱟ ᱠᱟᱱᱟᱢ, ᱚᱱᱟ ᱢᱟ ᱱᱟᱯᱟᱭ ᱠᱟᱛᱷᱟ ᱠᱟᱱᱟ, ᱵᱟᱴ ᱱᱚᱣᱟ ᱠᱚᱫᱚ ᱵᱟᱝᱜᱮ, ᱡᱩᱫᱤ ᱞᱟᱭᱤᱯᱷ ᱨᱮᱢᱟ ᱫᱮᱠᱷᱚ, ᱚᱱᱟ ᱢᱟ ᱛᱟᱦᱮᱱ ᱜᱮᱭᱟ᱾ ᱟᱭᱳ ᱵᱟᱵᱟᱣᱟᱜ ᱠᱟᱛᱷᱟ ᱚᱠᱟ, ᱚᱱᱟᱜᱮ ᱢᱟᱱᱟᱣ ᱢᱮ ᱟᱨ ᱵᱟᱛᱟᱣ ᱢᱮ, ᱛᱚᱵᱮ ᱜᱮ ᱞᱟᱭᱤᱯᱷ ᱨᱮ ᱠᱤᱪᱷᱩᱴᱟ ᱡᱟᱦᱟᱱᱟᱜ ᱜᱮᱢ ᱪᱤᱠᱟᱹ ᱫᱟᱲᱮᱭᱟᱜᱼᱟ᱾ ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ, ᱵᱟᱥᱠᱮ ᱮᱱᱴᱟᱨᱴᱮᱱᱢᱮᱱᱴ, ᱡᱮ ᱛᱤᱥᱚᱜ ᱵᱚᱱ ᱨᱚᱯᱚᱲᱟ ᱥᱮ ᱵᱚᱱ ᱛᱤᱥᱚᱜ, ᱚᱱᱟ ᱫᱚ ᱠᱟᱛᱷᱟ ᱵᱟᱹᱧ ᱮᱢ ᱫᱟᱲᱮᱭᱟᱜ ᱠᱟᱱᱟ᱾ ᱵᱟᱝᱜᱮ, ᱥᱩᱢᱚᱱ ᱠᱤᱥᱠᱩ, ᱥᱤᱝᱜᱮᱞ ᱜᱮ᱾ ᱵᱟᱝᱜᱮ᱾ ᱡᱟᱦᱟᱸᱭ ᱠᱚᱯᱮ ᱠᱩᱞᱤᱧ ᱠᱟᱱᱟ ᱡᱮ ᱱᱩᱠᱩ ᱵᱟᱹᱨᱩᱰᱟᱝ ᱨᱮᱴᱚ ᱠᱚ, ᱚᱱᱟ ᱫᱚ ᱵᱟᱹᱧ, ᱱᱚᱛᱮ ᱫᱚ ᱢᱤᱫ ᱢᱤᱫᱴᱟᱝ ᱦᱚᱲ ᱠᱚ ᱡᱚᱢ ᱠᱚᱜᱮᱭᱟ, ᱢᱤᱫ ᱢᱤᱫᱴᱟᱝ ᱦᱚᱲ ᱫᱚ ᱵᱟᱝ ᱜᱮ᱾ ᱵᱟᱴ ᱟᱞᱮ ᱫᱚ ᱵᱟᱝ ᱜᱮ᱾ ᱡᱷᱟᱲᱜᱨᱟᱢ ᱠᱷᱚᱱ ᱡᱟᱦᱟᱸᱭ ᱜᱮᱯᱮ ᱞᱟᱹᱭᱮᱜᱼᱟ, ᱟᱫᱚ ᱡᱷᱟᱲᱜᱨᱟᱢ ᱠᱷᱚᱱ ᱵᱟᱝ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱫᱮᱠᱷᱚ, ᱚᱵᱚᱥᱥᱳᱭ, ᱟᱨ ᱤᱧ ᱫᱚ ᱥᱚᱵ ᱥᱚᱢᱚᱭ ᱯᱷᱮᱢᱮᱞᱤ ᱢᱮᱢᱵᱟᱨ ᱥᱟᱞᱟᱜ ᱜᱤᱧ ᱛᱟᱦᱮᱱᱟ ᱱᱟᱜ᱾ ᱡᱩᱫᱤ ᱚᱱᱠᱟ, ᱚᱵᱚᱥᱥᱳᱭ ᱨᱚᱲ ᱠᱷᱟᱱᱮ ᱯᱮ, ᱚᱵᱚᱥᱥᱳᱭ ᱪᱮᱫᱟᱜ ᱵᱟᱹᱧ ᱨᱚᱲᱟ? ᱨᱚᱯᱚᱲ ᱫᱚ ᱩᱪᱤᱛ ᱥᱮ, ᱢᱤᱫᱴᱟᱝ ᱟᱢᱤᱡ ᱵᱷᱤᱭᱩᱡᱽ ᱵᱟ ᱡᱟᱦᱟᱸᱭ ᱜᱮ ᱠᱟᱱᱟᱭ᱾ ᱡᱷᱟᱲᱠᱷᱚᱸᱰ ᱫᱚ ᱛᱤᱥᱚᱜ ᱤᱧ ᱪᱟᱞᱟᱜᱼᱟ ᱵᱟᱹᱧ ᱵᱟᱲᱟᱭ ᱫᱟᱲᱮᱭᱟᱜ ᱠᱟᱱᱟ ᱱᱟᱜ, ᱥᱚᱱᱟᱛᱚᱱ ᱢᱟᱱᱰᱤ᱾ ᱚᱱᱟ ᱫᱚ ᱡᱟᱨ ᱡᱮᱢᱚᱱ ᱵᱮᱯᱟᱨ ᱠᱟᱱᱟ, ᱠᱮ ᱵᱷᱟᱭ, ᱦᱮᱸ ᱥᱮ? ᱚᱱᱟ ᱫᱚ ᱡᱟᱨ ᱡᱮᱢᱚᱱ ᱵᱮᱯᱟᱨ ᱠᱟᱱᱟ᱾ ᱚᱠᱚᱭ ᱪᱚᱠᱚ ᱡᱚᱢᱟ ᱠᱚ, ᱚᱠᱚᱭ ᱪᱚᱠᱚ ᱵᱟᱠᱚ ᱡᱚᱢᱟ ᱠᱚ, ᱡᱟᱨ ᱡᱮᱢᱚᱱ ᱵᱮᱯᱟᱨ ᱠᱟᱱᱟ ᱚᱱᱟ ᱫᱚ᱾ ᱡᱚᱢᱟ ᱠᱚ ᱥᱮ ᱵᱟᱝ ᱜᱮ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱠᱤᱱᱛᱩ ᱟᱞᱮ ᱱᱚᱛᱮ ᱫᱚ ᱵᱟᱠᱚ ᱡᱚᱢ ᱜᱮᱭᱟ ᱠᱚ᱾ ᱨᱚᱜᱷᱩᱱᱟᱛᱷ ᱢᱩᱨᱢᱩ, ᱥᱚᱢᱚᱭ ᱚᱠᱛᱚ ᱥᱮᱴᱮᱨ ᱞᱮᱱᱠᱷᱟᱱ ᱚᱵᱚᱥᱥᱳᱭ ᱞᱟᱹᱭ ᱦᱩᱭᱩᱜᱼᱟ ᱱᱟᱜ ᱡᱮ ᱤᱧᱟᱹᱜ ᱧᱩᱛᱩᱢ, ᱚᱲᱟᱜ ᱫᱚ ᱦᱩᱭᱩᱜ ᱠᱟᱱᱟ ᱠᱨᱮᱡᱤ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ, ᱦᱮᱸ ᱥᱮ᱾ ᱱᱚᱫᱤᱭᱟ ᱰᱤᱥᱴᱨᱤᱠᱴ ᱨᱮ, ᱮᱥ ᱵᱨᱚ, ᱤᱧ ᱫᱚ ᱱᱚᱫᱤᱭᱟ ᱰᱤᱥᱴᱨᱤᱠᱴ ᱨᱮ ᱢᱤᱱᱟᱹᱧᱟ, ᱦᱮᱸ ᱥᱮ᱾ ᱴᱮᱞᱮᱱᱴ ᱤᱧᱟᱹᱜ ᱪᱮᱫ ᱢᱮᱱᱟᱜ ᱛᱤᱧᱟᱹ, ᱤᱧ ᱫᱚ ᱩᱱᱟᱹᱜ ᱫᱚ ᱵᱟᱹᱧ ᱵᱟᱰᱟᱭᱟ, ᱵᱟᱴ ᱤᱧ ᱱᱤᱭᱟᱹ ᱴᱩᱠᱩᱧ ᱵᱟᱰᱟᱭᱟ ᱡᱮ ᱴᱮᱞᱮᱱᱴ ᱛᱟᱦᱮᱸ ᱞᱮᱱᱟ ᱜᱮ ᱥᱟᱢᱟᱝ ᱥᱮᱫ ᱱᱤᱡᱮᱨᱟᱜ ᱠᱟᱹᱢᱤ ᱜᱮ ᱞᱟᱦᱟ ᱢᱟᱨᱟᱝ ᱠᱟᱛᱷᱟ᱾ ᱴᱮᱞᱮᱱᱴ ᱪᱮᱫ ᱠᱟᱱᱟ, ᱚᱱᱟ ᱫᱚ ᱡᱟᱦᱟᱸᱭ ᱤᱧᱨᱮᱱ ᱵᱷᱤᱭᱩᱥ ᱩᱱᱠᱩ ᱜᱮᱠᱚ ᱵᱟᱰᱟᱭᱟᱠᱚ᱾ ᱵᱟᱝᱜᱮ, ᱱᱚᱛᱮ ᱫᱚ ᱚᱱᱠᱟ ᱫᱚ ᱵᱟᱠᱚ ᱡᱚᱢ ᱜᱮᱭᱟ ᱠᱚ ᱟᱞᱮ ᱱᱚᱛᱮ ᱫᱚ᱾ ᱦᱮᱸ, ᱢᱮᱱᱟᱜ ᱠᱚᱣᱟ ᱟᱞᱮ ᱱᱚᱛᱮ ᱦᱚᱸ, ᱦᱤᱡᱩᱜ ᱯᱮ᱾ ᱡᱟᱦᱟᱸᱭ ᱵᱟᱯᱞᱟᱜ ᱟᱯᱮ ᱥᱮ ᱪᱮᱫ, ᱡᱟᱦᱟᱸᱭ ᱯᱟᱛᱟ ᱯᱚᱨᱚᱵᱽ ᱠᱚ ᱦᱩᱭᱩᱜᱼᱟ, ᱛᱚ ᱚᱱᱟ ᱠᱷᱟᱹᱛᱤᱨ ᱯᱟᱛᱟ ᱯᱚᱨᱚᱵᱽ ᱠᱚ ᱚᱸᱰᱮ ᱜᱮᱠᱚ ᱪᱟᱞᱟᱜ ᱜᱮᱭᱟ ᱠᱚ ᱢᱮᱠᱥᱤᱢᱟᱢ ᱱᱟᱜ ᱠᱚᱲᱟ ᱠᱚ ᱢᱟ᱾ ᱟᱪᱪᱷᱟ, ᱟᱯᱮ ᱫᱚ ᱪᱤᱞᱤ ᱢᱩᱨᱢᱩ ᱠᱟᱱᱟ ᱯᱮ? ᱠᱮ ᱵᱷᱟᱭ, ᱟᱯᱮ ᱫᱚ ᱪᱤᱞᱤ ᱢᱩᱨᱢᱩ ᱠᱟᱱᱟ ᱯᱮ? ᱥᱩᱱᱟ, ᱥᱩᱢᱚᱱ ᱠᱤᱥᱠᱩ, ᱱᱤᱛ ᱦᱚᱸ ᱵᱟᱹᱧ ᱞᱟᱹᱭ ᱟᱠᱟᱫ ᱛᱤᱧᱟᱹ ᱱᱟᱜ᱾ ᱥᱚᱢᱚᱭ ᱦᱮᱡ ᱦᱚᱪᱚᱣᱟᱜ ᱠᱟᱹᱱᱟᱹᱧ, ᱡᱚᱠᱷᱚᱱ ᱥᱚᱢᱚᱭ ᱦᱤᱡᱩᱜᱼᱟ ᱚᱵᱚᱥᱥᱳᱭ ᱤᱧ ᱞᱟᱹᱭᱟ᱾ ᱠᱨᱮᱡᱤ, ᱟᱢ ᱫᱚ ᱢᱟᱱᱮ ᱤᱭᱩᱴᱤᱭᱩᱵᱟᱨ ᱠᱟᱱᱟᱢ ᱛᱚ, ᱛᱚ ᱞᱟᱭᱤᱵᱷ ᱨᱮ ᱦᱮᱡ ᱞᱮᱱᱠᱷᱟᱱ ᱪᱮᱫ ᱦᱩᱭᱩᱜᱼᱟ ᱵᱟᱢ ᱵᱟᱰᱟᱭᱟ? ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠ ᱨᱮ, ᱦᱮᱸ ᱥᱮ᱾ ᱮᱥ ᱵᱨᱳ᱾ ᱥᱩᱢᱤᱛ, ᱡᱚᱦᱟᱨ ᱜᱮ᱾ ᱟᱪᱪᱷᱟ, ᱰᱮᱱᱤᱭᱮᱞ ᱢᱩᱨᱢᱩ, ᱦᱮᱸ, ᱞᱟᱹᱭ ᱢᱮ᱾ ᱦᱮᱡ ᱞᱮᱱᱟᱢ ᱛᱚ ᱦᱚᱞᱟ ᱞᱟᱭᱤᱵᱷ ᱨᱮ, ᱞᱟᱹᱭ ᱢᱮ᱾ ᱟᱪᱪᱷᱟ, ᱵᱟᱢ ᱵᱟᱰᱟᱭᱟ, ᱢᱩᱨᱢᱩ ᱠᱟᱱᱟᱢ, ᱵᱟᱢ ᱵᱟᱰᱟᱭᱟ ᱪᱤᱞᱤ ᱢᱩᱨᱢᱩ ᱠᱟᱱᱟᱢ ᱢᱮᱱᱛᱮ? ᱛᱟᱦᱞᱮ ᱡᱟᱦᱟᱸᱭ ᱚᱲᱟᱜ ᱨᱮ ᱥᱤᱱᱤᱭᱟᱨ ᱠᱚ ᱢᱮᱱᱟᱜ ᱠᱚᱣᱟ, ᱩᱱᱠᱩ ᱠᱩᱞᱤ ᱠᱚᱢ ᱡᱮ ᱪᱤᱞᱤ ᱢᱩᱨᱢᱩ ᱠᱟᱱᱟᱢ ᱢᱮᱱᱛᱮ᱾ ᱮᱢ ᱟᱨ ᱵᱟᱫᱚᱞ, ᱦᱮᱸ ᱥᱮ? ᱟᱨ ᱚᱱᱟ ᱠᱷᱟᱹᱛᱤᱨ ᱫᱚ ᱠᱟᱹᱴᱤᱡ ᱴᱟᱭᱤᱢ ᱨᱮ ᱛᱟᱦᱮᱸ ᱦᱩᱭᱩᱜ ᱛᱟᱯᱮᱭᱟ, ᱤᱧᱟᱹᱜ ᱧᱩᱛᱩᱢ ᱵᱟᱲᱟᱭ ᱠᱷᱟᱹᱛᱤᱨ ᱫᱚ᱾ ᱦᱮᱢᱵᱨᱚᱢ ᱮᱱᱴᱟᱨᱴᱮᱱᱢᱮᱱᱴ, ᱚᱱᱟ ᱠᱷᱟᱹᱛᱤᱨ ᱟᱹᱵᱤᱱ ᱦᱚᱸᱵᱤᱱ ᱠᱩᱞᱤᱧ ᱠᱟᱱᱟ ᱵᱟ, ᱟᱹᱵᱤᱱ ᱡᱟᱦᱟᱸ ᱠᱟᱛᱷᱟ ᱵᱤᱱ ᱞᱟᱹᱭ ᱠᱮᱜᱼᱟ ᱡᱮ ᱱᱤᱝᱠᱟᱹ ᱱᱤᱝᱠᱟᱹ ᱥᱮ ᱠᱚ ᱞᱟᱹᱭᱮᱜᱼᱟ ᱠᱚ ᱥᱮ ᱠᱚᱢᱮᱱᱴᱮᱜᱼᱟ ᱠᱚ, ᱵᱟᱴ ᱟᱹᱵᱤᱱ ᱦᱚᱸ ᱚᱱᱟ ᱠᱷᱟᱹᱛᱤᱨ ᱟᱫᱚ ᱵᱤᱱ ᱞᱟᱹᱭᱮᱜᱼᱟ, ᱱᱤᱭᱟᱹ ᱵᱤᱱ ᱵᱩᱡᱷᱟᱹᱣ ᱦᱚᱪᱚ ᱠᱮᱜᱼᱟ ᱥᱮ ᱪᱮᱫ? ᱚᱵᱚᱥᱥᱳᱭ ᱵᱟᱥᱠᱮ ᱮᱱᱴᱟᱨᱴᱮᱱᱢᱮᱱᱴ ᱚᱵᱚᱥᱥᱳᱭ ᱪᱟᱞᱟᱜ ᱦᱩᱭᱩᱜᱼᱟ ᱱᱟ ᱩᱲᱤᱥᱥᱟ ᱫᱚ᱾ ᱞᱟᱹᱭᱮᱜᱼᱟ ᱞᱤᱧ ᱛᱚ ᱱᱟᱜ ᱪᱟᱞᱟᱜ ᱟᱹᱞᱤᱧ ᱱᱤᱭᱟᱹ ᱨᱟᱛ ᱠᱚ ᱯᱟᱨᱚᱢ ᱞᱮᱱᱠᱷᱟᱱ, ᱠᱟᱹᱢᱤ ᱠᱤᱪᱷᱩ ᱢᱮᱱᱟᱜ ᱟᱹᱱᱤᱡ᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱫᱚ ᱚᱠᱟ ᱠᱷᱚᱱᱤᱧ ᱨᱚᱲᱮᱜᱼᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠ ᱠᱷᱚᱱᱤᱧ ᱞᱟᱹᱭᱮᱜᱼᱟ᱾ SR ᱠᱨᱮᱡᱤ, ᱡᱟᱦᱟᱸ ᱠᱟᱛᱷᱟ ᱟᱢᱮᱢ ᱞᱟᱹᱭ ᱠᱟᱜᱼᱟ, ᱛᱚ ᱚᱱᱟ ᱠᱟᱛᱷᱟ ᱨᱮᱱᱟᱜ ᱤᱧ ᱫᱚ ᱠᱳᱱᱳ, ᱡᱟᱦᱟᱸᱭ ᱦᱚᱲ ᱜᱮ, ᱤᱧ ᱫᱚ ᱡᱟᱥᱴ ᱟᱢ ᱴᱷᱮᱱ ᱠᱩᱠᱞᱤ ᱛᱟᱦᱮᱸ ᱞᱮᱱ ᱛᱤᱧᱟ᱾ ᱛᱚ ᱟᱢ ᱱᱤᱭᱟᱹ ᱠᱟᱛᱷᱟ ᱰᱟᱭᱨᱮᱠᱴᱞᱤ ᱱᱚᱝᱠᱟᱢ ᱞᱟᱹᱭᱟ ᱢᱮᱱᱛᱮ ᱤᱧ ᱟᱢ ᱴᱷᱮᱱ ᱱᱤᱝᱠᱟᱱᱟᱜ ᱢᱤᱫᱴᱟᱝ ᱵᱟᱹᱧ ᱟᱥᱟ ᱞᱮᱜᱼᱟ ᱵᱟ ᱵᱟᱹᱧ ᱢᱚᱱᱮ ᱞᱮᱜᱼᱟ᱾ ᱟᱢ ᱢᱤᱫᱴᱟᱝ ᱦᱚᱲ ᱡᱚᱠᱷᱚᱱ ᱡᱟᱡᱤᱭᱟᱢ ᱵᱟ ᱤᱭᱟᱹᱭᱟᱢ, ᱯᱨᱚᱛᱷᱚᱢᱚᱛᱚ ᱩᱱᱤᱭᱟᱜ ᱵᱷᱤᱰᱤᱭᱳ ᱫᱚ ᱧᱮᱞ ᱢᱮ, ᱯᱨᱚᱛᱛᱮᱠᱴᱟ ᱵᱷᱤᱰᱤᱭᱳ, ᱛᱟᱨᱯᱚᱨ ᱩᱱᱤ ᱪᱮᱛᱟᱱ ᱨᱮ ᱟᱢ ᱡᱟᱦᱟᱱᱟᱜ ᱠᱤᱪᱷᱩ ᱡᱟᱡᱽ ᱢᱮ, ᱛᱟᱨ ᱢᱟᱲᱟᱝ ᱨᱮᱫᱚ ᱵᱟᱝᱟ, ᱦᱮᱸ ᱥᱮ? ᱱᱚᱣᱟ ᱢᱟᱥ ᱜᱮ, ᱱᱚᱣᱟ ᱛᱚ ᱨᱟᱛ ᱠᱚ, ᱢᱟᱱᱮ ᱥᱟᱢᱱᱮ ᱢᱟᱥ, ᱢᱟᱱᱮ ᱦᱩᱭᱩᱜ ᱠᱟᱱᱟ ᱟᱜᱚᱥᱴ ᱢᱟᱥ ᱠᱚ ᱥᱮᱱ ᱱᱟᱜ ᱤᱧ ᱪᱟᱞᱟᱜᱼᱟ᱾ ST Murmu ᱟᱨᱠᱤ᱾ ᱟᱪᱪᱷᱟ᱾ ᱮᱭ ᱭᱳ, ᱭᱳ᱾ ᱵᱟᱝᱜᱮ, ᱡᱟᱥᱴ ᱠᱷᱟᱨᱟᱯ ᱨᱮᱱᱟᱜ ᱠᱟᱛᱷᱟ ᱫᱚ ᱵᱟᱹᱧ ᱞᱟᱹᱭ ᱦᱚᱪᱚᱭᱮᱫᱼᱟ, ᱵᱟᱴ ᱟᱹᱵᱤᱱ, ᱤᱧ ᱫᱚ ᱱᱤᱭᱟᱹ ᱠᱟᱛᱷᱟᱧ ᱞᱟᱹᱭ ᱠᱮᱜᱼᱟ, ᱡᱟᱦᱟᱸᱭ ᱢᱤᱫ ᱦᱚᱲ ᱡᱚᱠᱷᱚᱱ ᱠᱚᱢᱮᱱᱴ ᱮᱜᱼᱟᱭ, ᱛᱚ ᱩᱱᱤ ᱠᱚᱢᱮᱱᱴ ᱮᱜᱼᱟᱭ ᱟᱡᱟᱜ ᱪᱮᱫ ᱵᱩᱡᱷᱟᱹᱣ ᱠᱟᱛᱮ ᱩᱱᱤ ᱠᱚᱢᱮᱱᱴ ᱮᱜᱼᱟᱭ, ᱵᱟᱴ ᱩᱱᱤ ᱦᱚᱸ ᱡᱚᱠᱷᱚᱱ ᱱᱚᱝᱠᱟᱱ ᱠᱟᱹᱢᱤ ᱠᱟᱹᱢᱤ ᱠᱮᱜᱼᱟᱭ, ᱛᱟ ᱵᱚᱞᱮ ᱟᱹᱵᱤᱱ ᱦᱚᱸ ᱚᱱᱠᱟᱱᱟᱜ ᱠᱟᱹᱢᱤ ᱵᱤᱱ ᱠᱟᱹᱢᱤᱭᱟ? ᱤᱧ ᱫᱚ ᱱᱚᱣᱟ ᱠᱟᱛᱷᱟ ᱜᱤᱧ ᱞᱟᱹᱭ ᱦᱚᱪᱚ ᱠᱮᱜᱼᱟ᱾ ᱟᱪᱪᱷᱟ, ᱮᱥ ᱴᱤ ᱢᱩᱨᱢᱩ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱟᱨ ᱫᱤᱥᱚᱢ ᱚᱲᱟᱜ ᱫᱚ ᱦᱩᱭᱩᱜ ᱠᱟᱱ ᱛᱤᱧᱟ ᱳᱭᱮᱥᱴ ᱵᱮᱝᱜᱚᱞ, ᱦᱮᱸ ᱥᱮ᱾ ᱟᱪᱪᱷᱟ, ᱮᱥ ᱯᱨᱳ, ᱯᱟᱲᱦᱟᱣ ᱠᱚᱫᱚᱧ ᱠᱚᱢᱯᱞᱤᱴ ᱟᱠᱟᱫᱼᱟ᱾ ᱪᱮᱥᱴᱟ ᱨᱮᱜᱮ ᱢᱤᱱᱟᱹᱧᱟ ᱪᱮᱫ ᱞᱮᱠᱟᱛᱮ ᱢᱤᱫᱴᱟᱝ ᱡᱚᱵ ᱵᱟ ᱥᱟᱠᱥᱮᱥ ᱨᱮᱱᱟᱜ ᱨᱟᱥᱛᱟᱧ ᱧᱟᱢᱟ, ᱦᱮᱸ ᱥᱮ᱾ ᱛᱚ ᱚᱱᱟᱜᱮ ᱪᱮᱥᱴᱟ ᱦᱩᱭᱩᱜ ᱠᱟᱱᱟ᱾ ᱯᱟᱲᱦᱟᱣ ᱠᱚᱫᱚ ᱡᱟᱹᱥᱛᱤ ᱫᱚ ᱵᱟᱹᱧ ᱯᱟᱲᱦᱟᱣ ᱟᱠᱟᱱᱟ, ᱡᱟᱥᱴ ᱮᱢ ᱮ ᱛᱚᱠᱤᱧ ᱯᱟᱲᱦᱟᱣ ᱟᱠᱟᱱᱟ᱾ ᱟᱨ ᱤᱭᱩᱴᱤᱭᱩᱵᱽ ᱫᱚ ᱢᱤᱫᱴᱟᱝ ᱟᱣᱩᱴᱥᱟᱭᱤᱰ ᱢᱤᱫᱴᱟᱝ ᱞᱟᱭᱤᱱ ᱠᱟᱱ ᱛᱤᱧᱟᱹ, ᱵᱟ ᱱᱤᱭᱟᱹ ᱡᱩᱫᱤ ᱡᱟᱦᱟᱱᱟᱜ ᱡᱩᱫᱤ ᱦᱩᱭᱩᱜ ᱠᱷᱟᱱ, ᱡᱟᱥᱴ ᱱᱤᱭᱟᱹ ᱜᱮ ᱯᱷᱟᱥᱴ ᱚᱯᱥᱚᱱ ᱫᱚ ᱢᱤᱫᱴᱟᱝ ᱢᱟᱱᱮ ᱡᱚᱵ ᱫᱚᱦᱚ ᱟᱠᱟᱫ ᱟᱹᱧ, ᱛᱚ ᱚᱱᱟ ᱞᱟᱹᱜᱤᱫ ᱯᱨᱤᱯᱟᱨᱮᱥᱚᱱ ᱪᱟᱹᱞᱩᱜ ᱠᱟᱱ ᱜᱮᱭᱟ ᱱᱤᱛ ᱦᱚᱸ, ᱦᱮᱸ ᱥᱮ᱾ ᱟᱪᱪᱷᱟ, ᱟᱹᱰᱤ ᱱᱟᱯᱟᱭ ᱠᱟᱛᱷᱟ᱾ ᱚᱱᱟ ᱢᱟ ᱟᱨᱚ ᱤᱧ ᱫᱚ ᱴᱤᱭᱩᱥᱚᱱᱤᱧ ᱯᱟᱲᱦᱟᱣ ᱠᱚᱜᱮᱭᱟ, ᱪᱷᱳᱴᱴᱚ ᱢᱤᱫᱴᱟᱝ ᱵᱮᱪ ᱢᱮᱱᱟᱜ ᱛᱤᱧᱟᱹ, ᱦᱮᱸ ᱥᱮ᱾ ᱦᱳᱭ, ᱚᱱᱟ ᱠᱟᱛᱷᱟ ᱜᱤᱧ ᱞᱟᱹᱭᱮᱜᱼᱟ᱾ ᱵᱟᱴ ᱡᱟᱦᱟᱸᱭ ᱜᱮ ᱞᱟᱭᱤᱵᱷ ᱨᱮᱯᱮ ᱦᱤᱡᱩᱜ ᱠᱟᱱᱟ, ᱤᱧ ᱫᱚ ᱚᱱᱟ ᱱᱤᱭᱮ ᱫᱚ ᱵᱟᱹᱧ ᱞᱟᱹᱭᱟ ᱵᱟ ᱵᱩᱡᱷᱟᱹᱣ ᱦᱚᱸ ᱵᱟᱹᱧ ᱪᱟᱞᱟᱜᱼᱟ᱾ ᱡᱟᱦᱟᱸᱭ ᱜᱮ ᱢᱤᱫᱴᱟᱝ ᱞᱟᱭᱤᱵᱷ ᱨᱮ ᱦᱮᱡ ᱨᱮᱱᱟᱜ ᱠᱟᱨᱚᱱ ᱵᱟ ᱡᱟᱦᱟᱸᱭ ᱜᱮ ᱡᱚᱠᱷᱚᱱ ᱡᱟᱦᱟᱸᱭᱟᱜ ᱞᱟᱭᱤᱵᱷ ᱨᱮ ᱦᱤᱡᱩᱜ ᱠᱟᱱᱟᱭ ᱵᱟ ᱤᱭᱟᱹ, ᱛᱟᱨ ᱢᱟᱱᱮ ᱰᱟᱭᱨᱮᱠᱴᱞᱤ ᱡᱟᱦᱟᱱᱟᱜ ᱵᱟᱹᱲᱤᱡ ᱠᱟᱛᱷᱟ ᱫᱚ ᱤᱧᱟᱹᱜ ᱢᱚᱛᱮ ᱛᱮᱫᱚ ᱞᱟᱹᱭ ᱩᱪᱤᱛ ᱫᱚ ᱵᱟᱝ ᱠᱟᱱᱟ᱾ ᱵᱟᱴ ᱩᱱᱤᱭᱟᱜ ᱵᱷᱤᱰᱤᱭᱳ ᱠᱚ ᱧᱮᱞ ᱛᱟᱵᱚ ᱯᱮ, ᱛᱟᱨᱯᱚᱨ ᱡᱩᱫᱤ ᱚᱱᱟ ᱪᱮᱛᱟᱱ ᱨᱮ ᱡᱩᱫᱤ ᱩᱱᱤ ᱡᱟᱡᱽ ᱫᱟᱲᱮᱭᱟᱭᱟ ᱯᱮ, ᱛᱟᱨᱯᱚᱨ ᱚᱱᱟ ᱡᱟᱦᱟᱱᱟᱜ ᱠᱤᱪᱷᱩ ᱞᱟᱹᱭ ᱯᱮ, ᱦᱮᱸ ᱥᱮ᱾ ᱟᱪᱪᱷᱟ, ᱴᱷᱟᱹᱠᱩᱨ ᱢᱟ, ᱟᱪᱪᱷᱟ, ᱰᱟᱱᱤᱭᱮᱞ ᱢᱩᱨᱢᱩ, ᱟᱪᱪᱷᱟ, ᱱᱟᱯᱟᱭ ᱠᱟᱛᱷᱟ ᱠᱟᱱᱟ᱾ ᱵᱟᱝᱜᱮ, ᱡᱩᱱᱤᱭᱟᱨ ᱴᱩᱰᱩ, ᱫᱟᱠᱟ ᱠᱚᱫᱚ ᱵᱟᱹᱧ ᱡᱚᱢ ᱟᱠᱟᱫᱼᱟ᱾ ᱱᱚᱰᱮ ᱥᱩᱫᱷᱩ ᱤᱧ ᱫᱚ ᱵᱟᱝᱜᱮ, ᱤᱧ ᱞᱟᱹᱭᱟ, ᱡᱟᱦᱟᱸᱭ ᱤᱧ ᱨᱤᱱ ᱛᱟᱦᱮᱱ ᱞᱟᱭᱤᱵᱷ ᱨᱮ ᱡᱟᱦᱟᱸᱭ ᱱᱤᱛᱚᱜ ᱯᱮ ᱦᱮᱡ ᱟᱠᱟᱱᱟ ᱯᱮ, ᱟᱨᱚ ᱢᱤᱫᱴᱟᱝ ᱞᱟᱭᱤᱵᱷ ᱢᱮᱱᱟᱜᱼᱟ, ᱡᱮᱴᱟ ᱤᱧ ᱚᱱᱟ ᱞᱟᱭᱤᱵᱷ ᱨᱮ ᱪᱟᱞᱟᱣ ᱦᱩᱭᱩᱜ ᱛᱤᱧᱟ, ᱡᱮᱴᱟ ᱫᱤᱫᱤ ᱛᱟᱠᱚ ᱢᱮᱱᱟᱜ ᱠᱚᱣᱟ᱾ ᱚᱱᱟ ᱫᱚ ᱤᱧᱟᱹᱜ ᱪᱮᱱᱮᱞ ᱫᱚ ᱵᱟᱝ ᱠᱟᱱᱟ, ᱵᱟᱴ ᱤᱧ ᱠᱷᱚᱱ ᱩᱱᱠᱩ ᱦᱚᱸ ᱤᱭᱩᱴᱤᱭᱩᱵᱟᱨ ᱜᱮ ᱠᱟᱱᱟ ᱠᱚ᱾ ᱛᱚ ᱩᱱᱠᱩ ᱦᱚᱸ ᱞᱟᱭᱤᱵᱷ ᱨᱮᱠᱚ ᱦᱤᱡᱩᱜᱼᱟ ᱠᱚ ᱱᱟᱜ᱾ ᱤᱧ ᱱᱚᱰᱮ ᱠᱷᱚᱱᱤᱧ ᱪᱟᱞᱟᱜᱼᱟ, ᱩᱱᱠᱩ ᱦᱚᱸ ᱟᱫᱷᱟ ᱜᱷᱚᱱᱴᱟ ᱯᱚᱨ 10ᱴᱟ ᱠᱷᱚᱡ, 11ᱴᱟ ᱠᱷᱚᱡ ᱩᱱᱠᱩ ᱞᱟᱭᱤᱱ ᱨᱮᱠᱚ ᱦᱤᱡᱩᱜ ᱜᱮᱭᱟ ᱠᱚ, ᱩᱱᱠᱩᱣᱟᱜ ᱞᱟᱭᱤᱵᱷ ᱨᱮᱦᱚᱸ ᱤᱧᱤᱧ ᱪᱟᱞᱟᱜᱼᱟ ᱱᱟᱜ᱾ ᱵᱟᱹᱧ ᱵᱟᱰᱟᱭᱟ ᱚᱱᱟ ᱫᱚ ᱪᱮᱫ ᱠᱷᱟᱹᱛᱤᱨ᱾ ᱞᱟᱞ ᱪᱚᱱᱫᱨᱚ ᱦᱮᱢᱵᱨᱚᱢ, ᱞᱟᱭᱤᱵᱷ ᱨᱮᱢᱟ ᱱᱚᱜᱼᱚᱭ ᱟᱯᱮ ᱠᱚ ᱥᱟᱞᱟᱜ ᱜᱮ ᱨᱚᱯᱚᱲ, ᱟᱨ ᱪᱮᱫ ᱦᱚᱸ ᱜᱮ ᱵᱟᱝ ᱜᱮ᱾ ᱥᱟᱯᱤᱛ, ᱡᱚᱦᱟᱨ ᱜᱮ᱾ ᱟᱨ ᱡᱟᱦᱟᱸᱭ ᱠᱚ ᱞᱟᱭᱤᱵᱷ ᱨᱮ ᱢᱮᱱᱟᱜ ᱯᱮᱭᱟ, ᱩᱥᱟᱹᱨᱟ ᱜᱮ ᱞᱟᱹᱭ ᱛᱟᱵᱚ ᱯᱮ, ᱦᱮᱸ ᱥᱮ? ᱡᱟᱹᱥᱛᱤ ᱜᱷᱟᱹᱲᱤᱡ ᱟᱨ ᱞᱟᱭᱤᱵᱷ ᱨᱮ ᱵᱟᱹᱧ ᱛᱟᱦᱮᱱᱟ, ᱡᱮᱦᱮᱛᱩ ᱤᱧᱟᱹᱜ ᱞᱟᱭᱤᱵᱷ ᱨᱮᱱᱟᱜ ᱚᱠᱛᱚ ᱴᱟᱭᱤᱢ ᱦᱚᱸ ᱪᱟᱵᱟᱜ ᱠᱟᱱ ᱛᱤᱧᱟᱹ᱾ ᱟᱪᱪᱷᱟ, ᱨᱟᱭᱨᱚᱝᱯᱩᱨ ᱨᱮ ᱵᱟᱝ? ᱱᱟᱯᱟᱭ, ᱟᱪᱪᱷᱟ᱾ ᱪᱟᱞᱟᱣ ᱫᱚ ᱵᱟᱝ ᱪᱟᱞᱟᱣ ᱦᱩᱭ ᱠᱟᱱᱟ ᱩᱲᱤᱥᱥᱟ, ᱡᱟᱥᱴ ᱩᱲᱤᱥᱥᱟ ᱡᱟᱦᱟᱱᱟᱜ ᱟᱞᱮ ᱫᱤᱥᱚᱢ ᱚᱲᱟᱜ ᱵᱚᱸᱜᱟ ᱠᱚᱨᱮ, ᱵᱚᱸᱜᱟ ᱠᱚ ᱩᱱ ᱡᱚᱠᱷᱚᱡ ᱜᱮ ᱪᱟᱞᱟᱣ ᱵᱟᱲᱟ ᱦᱩᱭᱩᱜᱼᱟ, ᱟᱨ ᱫᱚᱨᱠᱟᱨ ᱠᱟᱹᱢᱤ ᱠᱚᱜᱮ᱾ ᱦᱮᱢᱵᱨᱚᱢ ᱮᱱᱴᱟᱨᱴᱮᱱᱢᱮᱱᱴ, ᱵᱟᱝ ᱜᱮ, ᱠᱷᱩᱵ ᱮᱠᱴᱟ ᱫᱚ ᱵᱟᱹᱧ ᱵᱟᱰᱟᱭ ᱜᱮᱭᱟ, ᱦᱮᱸ ᱥᱮ᱾ ᱫᱮᱠᱷᱚ, ᱫᱤᱞᱤᱯ ᱥᱚᱨᱮᱱ ᱡᱟᱦᱟᱸ ᱠᱟᱛᱷᱟ ᱵᱤᱱ ᱠᱩᱞᱤᱭᱤᱧ ᱠᱟᱱᱟ ᱡᱮ ᱚᱱᱟ ᱫᱚ ᱤᱧᱟᱹᱜ ᱞᱟᱭᱤᱯᱷ ᱨᱮ ᱛᱤᱱᱟᱹᱜ ᱞᱟᱭᱤᱯᱷ ᱨᱮ ᱦᱤᱡᱩᱜᱼᱟ ᱥᱮ ᱵᱟᱝᱟ, ᱚᱱᱟ ᱫᱚ ᱜᱮᱨᱮᱱᱴᱤ ᱫᱚ ᱵᱟᱹᱧ ᱞᱟᱹᱭ ᱫᱟᱲᱮᱭᱟᱜ ᱠᱟᱱᱟ, ᱵᱟᱴ ᱢᱤᱫᱴᱟᱝ ᱡᱷᱚᱛᱚ ᱦᱚᱲᱟᱜ ᱴᱟᱭᱤᱢ ᱢᱮᱱᱟᱜᱼᱟ, ᱛᱚ ᱴᱟᱭᱤᱢ ᱚᱱᱩᱡᱟᱭᱤ ᱨᱮᱱᱟᱜ ᱡᱷᱚᱛᱚ ᱦᱚᱲ ᱜᱮ ᱚᱠᱛᱚ ᱠᱚ ᱥᱮ ᱴᱟᱭᱤᱢ ᱠᱚ ᱥᱮᱴᱮᱨᱚᱜᱼᱟ, ᱪᱟᱞᱟᱜ ᱦᱩᱭᱩᱜᱼᱟ᱾ ᱦᱳᱭ, ᱳᱭ 8ᱴᱟ ᱠᱷᱚᱱ ᱜᱮ, 8ᱴᱟ ᱠᱷᱚᱱ ᱜᱮ᱾ ᱚᱵᱚᱥᱥᱳᱭ ᱥᱛᱷᱟᱯᱤᱛ ᱛᱟᱦᱮᱸ ᱢᱟ ᱦᱩᱭᱩᱜ ᱜᱮᱭᱟ, ᱡᱷᱚᱛᱚ ᱠᱚᱜᱮ, ᱤᱧ ᱥᱩᱫᱷᱩ ᱫᱚ ᱵᱟᱝᱟ, ᱡᱷᱚᱛᱚ ᱠᱚᱜᱮ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱦᱤᱡᱩᱜ ᱛᱟᱵᱚᱱ ᱯᱮ ᱱᱟᱜ᱾ SSC ᱨᱮᱱᱟᱜ, ᱛᱟᱨᱯᱚᱨ ᱡᱟᱦᱟᱸ ᱳᱭᱮᱥᱴ ᱵᱮᱝᱜᱚᱞ, ᱟᱞᱮ ᱱᱚᱣᱟ ᱥᱴᱮᱴ ᱨᱮᱱᱟᱜ, ᱚᱱᱟ ᱠᱚ ᱟᱨᱠᱤ ᱮᱠᱡᱟᱢ ᱢᱮᱱᱟᱜ ᱟᱹᱱᱤᱡ ᱠᱤᱪᱷᱩ, ᱦᱮᱸᱥᱮ, ᱚᱱᱟ ᱠᱚ ᱯᱨᱤᱯᱟᱨᱮᱥᱚᱱ ᱦᱩᱭᱩᱜ ᱠᱟᱱᱟ᱾ ᱤᱧᱟᱹᱜ ᱧᱩᱛᱩᱢ ᱫᱚ ᱱᱟᱜ ᱥᱚᱢᱚᱭ ᱟᱨ ᱚᱠᱛᱚ ᱨᱮᱜᱮᱧ ᱞᱟᱹᱭ ᱟᱵᱚᱱᱟ ᱱᱟᱜ᱾ ᱵᱟᱥᱠᱮ ᱮᱱᱴᱟᱨᱴᱮᱱᱢᱮᱱᱴ᱾ ᱟᱞᱮ ᱫᱚ ᱦᱩᱭᱩᱜ ᱠᱟᱱᱟᱞᱮ ᱨᱟᱢᱲᱟ ᱰᱷᱤᱭᱟᱹ, ᱡᱟᱦᱟᱸ 12 ᱢᱟᱭᱤᱞ ᱥᱩᱨ ᱥᱩᱨ, ᱨᱟᱥᱜᱳᱵᱤᱱᱫᱚᱯᱩᱨ, ᱱᱚᱣᱟ ᱠᱚᱫᱚ ᱥᱩᱨᱩᱜ ᱟᱞᱮ ᱟᱞᱮ ᱫᱚ᱾ Thank you, thank you. Lakshmi Murmu, ᱟᱞᱮ ᱫᱚ ᱦᱩᱭᱩᱜ ᱠᱟᱱᱟᱞᱮ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱡ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱡᱟᱦᱟᱸᱭ ᱠᱚ ᱤᱧᱟᱹᱜ ᱵᱷᱤᱰᱤᱭᱳ ᱵᱟᱯᱮ ᱧᱮᱞ ᱟᱠᱟᱫᱼᱟ, ᱛᱚ ᱵᱷᱤᱰᱤᱭᱳ ᱠᱚ ᱧᱮᱞ ᱛᱟᱵᱚ ᱯᱮ, ᱧᱮᱞ ᱠᱟᱛᱮ ᱪᱮᱫ ᱞᱮᱠᱟ ᱯᱮ ᱨᱟᱹᱥᱠᱟᱹ ᱯᱮ ᱵᱩᱡᱷᱟᱹᱣᱟ ᱛᱤᱱᱟᱹᱜ ᱴᱟ, ᱧᱮᱞ ᱛᱟᱵᱚ ᱯᱮ᱾ ᱡᱟᱦᱟᱸ ᱦᱩᱭᱩᱜ ᱠᱟᱱᱟ ᱵᱞᱚᱜ ᱵᱷᱤᱰᱤᱭᱳ ᱦᱚᱸᱧ ᱟᱲᱟᱜ ᱟᱠᱟᱫᱼᱟ, ᱞᱚᱝ ᱵᱷᱤᱰᱤᱭᱳ ᱦᱚᱸ, ᱡᱷᱚᱛᱚ ᱵᱷᱤᱰᱤᱭᱳ ᱜᱤᱧ ᱟᱯᱞᱳᱰ ᱟᱠᱟᱫᱼᱟ, ᱧᱮᱞ ᱛᱟᱵᱚ ᱯᱮ᱾ ᱛᱚ ᱛᱮᱦᱮᱧᱟᱜ ᱮᱯᱤᱥᱳᱰ ᱫᱚ ᱱᱚᱰᱮ ᱜᱮ ᱢᱩᱪᱟᱹᱫᱮᱜᱼᱟ ᱱᱟᱜ, ᱱᱮᱠᱥᱴ ᱮᱯᱤᱥᱳᱰ ᱨᱮ ᱟᱵᱟᱨ ᱦᱤᱡᱩᱜ ᱟᱹᱧ ᱱᱟᱜ᱾ ᱛᱚ ᱴᱟᱭᱤᱢ ᱟᱯ, ᱴᱟᱴᱟ, ᱵᱟᱭ ᱵᱟᱭ, ᱡᱷᱚᱛᱚ ᱠᱚᱜᱮ ᱱᱟᱯᱟᱭ ᱨᱮᱜᱮ ᱛᱟᱦᱮᱱ ᱛᱟᱵᱚ ᱯᱮ᱾